ᱦᱮᱞᱳ, ᱦᱟᱭ ᱜᱟᱛᱮ ᱠᱚ ᱥᱟᱱᱟᱢ ᱠᱚ, ᱜᱩᱰ ᱤᱵᱷᱤᱱᱤᱝ ᱥᱟᱱᱟᱢ ᱠᱚ, ᱟᱹᱭᱩᱵ ᱡᱚᱦᱟᱨ᱾ ᱟᱨ ᱚᱱᱠᱟᱜᱮ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱱᱚᱝᱠᱟ ᱧᱤᱫᱟᱹ ᱦᱚᱸ ᱦᱟᱸᱜ ᱵᱞᱚᱜ ᱵᱚ ᱵᱮᱱᱟᱣᱮᱫᱼᱟ ᱟᱯᱮ ᱠᱚ ᱵᱟᱰᱟᱭ ᱦᱚᱪᱚ ᱞᱟᱹᱜᱤᱫ ᱛᱮ᱾ ᱟᱨ ᱪᱮᱫ ᱞᱮᱠᱟ ᱢᱮᱱᱟᱜ ᱯᱮᱭᱟ? ᱤᱧ ᱢᱟ ᱱᱟᱦᱟᱜ ᱟᱥᱚᱜᱼᱟ ᱤᱧ ᱢᱟ ᱱᱟᱯᱟᱭ ᱜᱮ ᱦᱤᱱᱟᱹᱧᱟ, ᱚᱱᱟ ᱥᱟᱶᱛᱮ ᱟᱞᱮ ᱯᱷᱮᱢᱤᱞᱤ ᱨᱮᱦᱚᱸ ᱥᱟᱱᱟᱢ ᱦᱚᱲ ᱱᱟᱯᱟᱭ ᱨᱮᱜᱮ ᱦᱮᱱᱟᱜ ᱟᱠᱟᱫ ᱞᱮᱭᱟ᱾ ᱟᱨ ᱟᱥᱚᱜ ᱟᱹᱧ ᱟᱯᱮ ᱦᱚᱸ ᱱᱟᱯᱟᱭ ᱨᱮᱜᱮ ᱛᱟᱦᱮᱸ ᱠᱚᱜ ᱯᱮ ᱛᱟᱵᱚ, ᱴᱷᱤᱠ ᱜᱮᱭᱟ᱾ ᱟᱨ ᱟᱹᱰᱤ ᱨᱟᱹᱥᱠᱟᱹ ᱨᱟᱹᱥᱠᱟᱹ ᱛᱟᱵᱚ ᱱᱚᱜᱼᱚᱭ ᱫᱩᱭᱞᱟᱹ ᱯᱚᱭᱞᱟ ᱥᱮᱴᱮᱨ ᱦᱮᱡ ᱮᱱᱟ, ᱢᱮᱱᱫᱚ ᱥᱟᱠᱨᱟᱛ ᱯᱟᱨᱟᱵᱽ᱾ ᱟᱨ ᱱᱚᱣᱟ ᱥᱟᱠᱨᱟᱛ ᱯᱟᱨᱟᱵᱽ ᱫᱚ ᱱᱟᱦᱟᱜ ᱜᱟᱯᱟ ᱠᱷᱚᱱ ᱜᱮ ᱵᱟᱹᱣᱰᱤ ᱫᱚ ᱮᱛᱚᱦᱚᱵ ᱟᱠᱟᱱᱟ᱾ ᱟᱨ ᱢᱮᱭᱟᱝ ᱫᱚ ᱱᱟᱦᱟᱜ ᱛᱟᱵᱚ ᱥᱟᱠᱨᱟᱛ ᱯᱟᱨᱟᱵᱽ, ᱤᱱᱟᱹ ᱦᱤᱞᱳᱜ ᱫᱚ ᱱᱟᱦᱟᱜ ᱵᱚᱸᱜᱟ ᱵᱩᱨᱩ ᱠᱚᱦᱚᱸ ᱦᱩᱭᱩᱜᱼᱟ᱾ ᱟᱨ ᱡᱟᱦᱟᱸ ᱪᱮ ᱟᱹᱰᱤ ᱟᱭᱢᱟ ᱡᱟᱭᱜᱟ ᱨᱮ ᱥᱟᱠᱨᱟᱛ ᱯᱟᱨᱟᱵᱽ ᱦᱤᱞᱳᱜ ᱯᱨᱳᱜᱨᱟᱢ ᱠᱚᱦᱚᱸ ᱠᱚ ᱫᱚᱦᱚ ᱠᱟᱜ ᱜᱮᱭᱟ᱾ ᱚᱱᱠᱟ ᱜᱮ ᱱᱟᱦᱟᱜ ᱟᱨᱦᱚᱸ ᱱᱟᱣᱟ ᱡᱟᱭᱜᱟ ᱨᱮᱭᱟᱜ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱥᱮᱴᱮᱨ ᱟᱠᱟᱱᱟ᱾ ᱟᱨ ᱚᱠᱟ ᱟᱹᱛᱩ ᱨᱮᱭᱟᱜ ᱠᱟᱱᱟ, ᱪᱮᱫ ᱵᱷᱤᱰᱤᱭᱳ ᱠᱟᱱᱟ, ᱪᱮᱫ ᱞᱮᱠᱟᱱᱟᱜ ᱯᱨᱳᱜᱨᱟᱢ ᱠᱟᱱᱟ, ᱥᱟᱱᱟᱢ ᱟᱸᱡᱚᱢ ᱠᱟᱛᱮ ᱦᱟᱦᱟᱲᱟ ᱯᱮ ᱵᱩᱡᱷᱟᱹᱣ ᱠᱟᱫᱟ, ᱟᱨ ᱵᱟᱠᱷᱟᱱ ᱫᱚ ᱟᱹᱰᱤ ᱡᱳᱨ ᱨᱟᱹᱥᱠᱟᱹ ᱯᱮ ᱵᱩᱡᱷᱟᱹᱣ ᱠᱟᱫᱟ, ᱴᱷᱤᱠ ᱜᱮᱭᱟ᱾ ᱟᱨ ᱚᱱᱠᱟᱱᱟᱜ ᱯᱨᱳᱜᱨᱟᱢ ᱡᱟᱦᱟᱸ ᱪᱮ ᱢᱟᱱᱮ ᱟᱵᱚ ᱱᱚᱣᱟ ᱥᱩᱨ ᱥᱩᱯᱩᱨ, ᱟᱵᱚ ᱥᱩᱨ ᱥᱩᱯᱩᱨ ᱵᱚᱦᱚᱲᱫᱟ ᱵᱞᱚᱠ ᱨᱮᱭᱟᱜ ᱠᱟᱱ ᱜᱮᱭᱟ, ᱢᱮᱱᱫᱚ ᱯᱟᱲᱥᱟ ᱯᱤᱲ, ᱯᱟᱲᱥᱟ ᱟᱹᱛᱩ ᱨᱮᱭᱟᱜ ᱠᱟᱱ ᱜᱮᱭᱟ ᱛᱟᱵᱚ, ᱵᱚᱲ ᱯᱟᱲᱥᱟ ᱡᱟᱦᱟᱸ ᱠᱚ ᱢᱮᱱᱟ ᱱᱟᱦᱟᱜ, ᱴᱷᱤᱠ ᱜᱮᱭᱟ᱾ ᱟᱨ ᱚᱱᱟ ᱟᱹᱛᱩ ᱨᱮ ᱱᱟᱦᱟᱜ ᱯᱟᱛᱟ ᱢᱮᱱᱟᱜᱼᱟ ᱛᱤᱥ ᱠᱷᱚᱱ ᱟᱨ ᱛᱤᱱᱟᱹᱜ ᱛᱟᱹᱨᱤᱠᱷ ᱠᱷᱚᱱ ᱢᱮᱱᱟᱜᱼᱟ, ᱚᱱᱟᱜᱮ ᱥᱟᱱᱟᱢᱟᱜ ᱤᱧ ᱞᱟᱹᱭ ᱥᱚᱫᱚᱨ ᱟᱵᱚᱱ ᱞᱟᱹᱜᱤᱫ᱾ ᱟᱨ ᱛᱟᱺᱜᱤ ᱛᱟᱲᱟᱜ ᱨᱮ ᱛᱟᱦᱮᱸ ᱠᱚᱜ ᱢᱟ᱾ ᱟᱨ ᱡᱟᱦᱟᱸᱭ ᱵᱚᱭᱦᱟ ᱠᱷᱚᱱᱟᱜ ᱫᱤᱱ ᱠᱟᱞᱚᱢ ᱵᱟᱵᱚ ᱥᱮᱴᱮᱨ ᱟᱠᱟᱱᱟ, ᱱᱤᱭᱟᱹ ᱫᱷᱟᱣ ᱥᱮᱴᱮᱨᱚᱜ ᱢᱟ ᱛᱟᱵᱚ ᱱᱤᱦᱟᱹᱛᱤ ᱜᱮ᱾ ᱟᱨ ᱟᱹᱰᱤ ᱡᱟᱠ ᱡᱚᱢᱚᱠ ᱯᱟᱛᱟ ᱫᱚ ᱦᱩᱭᱩᱜᱼᱟ, ᱟᱹᱰᱤ ᱡᱳᱨ ᱫᱩᱭᱞᱟᱹ ᱯᱟᱭᱞᱟ ᱠᱚ ᱮᱱᱮᱡᱼᱟ ᱛᱟᱵᱚ᱾ ᱟᱨ ᱟᱞᱮ ᱱᱚᱣᱟ ᱵᱚᱦᱚᱲᱫᱟ ᱵᱞᱚᱠ ᱨᱮᱫᱚ ᱡᱟᱦᱟᱸ ᱪᱮ ᱱᱟᱦᱟᱜ ᱱᱚᱣᱟ ᱜᱮ ᱱᱟᱦᱟᱜ ᱮᱛᱚᱦᱚᱵ ᱯᱟᱛᱟ ᱫᱚᱠᱚ ᱢᱮᱛᱟᱜᱟᱜᱼᱟ, ᱢᱮᱱᱫᱚ ᱱᱚᱣᱟ ᱡᱟᱱᱩᱣᱟᱨᱤ ᱢᱟᱥ ᱨᱮᱫᱚ ᱛᱟᱵᱚ, ᱴᱷᱤᱠ ᱜᱮᱭᱟ᱾ ᱟᱨ ᱟᱹᱰᱤ ᱡᱳᱨ ᱜᱷᱟᱢᱟᱜᱷᱩᱲ ᱦᱩᱭᱩᱜᱼᱟ ᱛᱟᱵᱚ᱾ ᱟᱨ ᱚᱸᱰᱮ ᱱᱤᱭᱟᱹ ᱫᱷᱟᱣ ᱡᱟᱛᱨᱟ ᱯᱨᱳᱜᱨᱟᱢ ᱠᱚᱦᱚᱸ ᱢᱮᱱᱟᱜ ᱜᱮᱭᱟ᱾ ᱟᱨ ᱪᱮᱫ ᱡᱟᱛᱨᱟ ᱠᱚ ᱱᱟᱦᱟᱜ ᱦᱤᱡᱩᱜ ᱠᱟᱱᱟ, ᱚᱱᱟ ᱥᱟᱱᱟᱢᱟᱜ ᱤᱧ ᱞᱟᱹᱭ ᱥᱚᱫᱚᱨ ᱟᱵᱚᱱᱟ᱾ ᱟᱨ ᱱᱚᱝᱠᱟ ᱜᱮ ᱵᱷᱤᱰᱤᱭᱳ ᱨᱮ ᱠᱚᱱᱴᱤᱱᱤᱭᱩ ᱡᱚᱲᱟᱣ ᱜᱮ ᱛᱟᱦᱮᱸ ᱠᱚᱜ ᱯᱮ ᱛᱟᱵᱚ᱾ ᱟᱨ ᱦᱚᱸ ᱜᱟᱛᱮ ᱠᱚ, ᱡᱟᱦᱟᱸᱭ ᱠᱚ ᱱᱟᱦᱟᱜ ᱪᱮᱱᱮᱞ ᱨᱮ ᱵᱚᱱ ᱱᱟᱣᱟ ᱜᱮᱭᱟ, like, comment, share and subscribe ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱱᱟᱦᱟᱜ ᱛᱟᱵᱚ ᱠᱚᱱᱴᱤᱱᱤᱭᱩ ᱡᱚᱲᱟᱣ ᱨᱮᱜᱮ ᱛᱟᱦᱮᱸ ᱠᱚᱜ ᱯᱮ ᱟᱹᱞᱤᱧᱟᱜ ᱪᱮᱱᱮᱞ ᱥᱟᱶ᱾ ᱟᱨ ᱟᱯᱮ ᱠᱚ ᱵᱟᱰᱟᱭ ᱦᱚᱪᱚ ᱞᱟᱹᱜᱤᱫ ᱛᱮ ᱱᱟᱣᱟ ᱱᱟᱣᱟ ᱟᱯᱰᱮᱴᱥ ᱞᱤᱧ ᱮᱢᱟ ᱯᱮᱭᱟ ᱛᱟᱵᱚ, ᱴᱷᱤᱠ ᱜᱮᱭᱟ᱾ ᱟᱨ ᱚᱱᱟ ᱡᱟᱭᱜᱟ ᱨᱮᱭᱟᱜ ᱱᱚᱝᱠᱟ ᱯᱨᱳᱜᱨᱟᱢ ᱦᱩᱭᱩᱜᱼᱟ, ᱡᱟᱦᱟᱸ ᱪᱮ ᱢᱤᱫ ᱫᱷᱟᱣ ᱯᱟᱛᱟ ᱮᱱᱮᱡ ᱮᱢ ᱥᱮᱱ ᱞᱮᱱᱠᱷᱟᱱ ᱟᱨ ᱵᱟᱝ ᱯᱟᱛᱟ ᱯᱟᱲᱥᱟ ᱧᱮᱧᱮᱞᱮᱢ ᱥᱮᱱ ᱞᱮᱱᱠᱷᱟᱱ, ᱢᱟᱱᱮ ᱨᱩᱣᱟᱹᱲ ᱜᱮ ᱵᱟᱭ ᱥᱟᱱᱟᱢᱟ, ᱩᱱᱟᱹᱜ ᱨᱚᱢᱚᱡᱽ ᱵᱩᱡᱷᱟᱹᱜᱼᱟ᱾ ᱟᱨ ᱩᱱ ᱡᱚᱦᱚᱜ ᱫᱚ ᱱᱟᱦᱟᱜ ᱛᱟᱵᱚ ᱯᱩᱨᱟᱹ ᱜᱮ ᱢᱟᱱᱮ ᱯᱷᱟᱸᱠᱟ ᱠᱚᱜᱼᱟ, ᱢᱮᱱᱫᱚ ᱥᱠᱩᱞ ᱠᱚ ᱵᱟᱭ ᱠᱷᱩᱞᱟᱹᱣ ᱠᱚᱜᱼᱟ, ᱱᱚᱜᱼᱚᱭ ᱯᱟᱨᱟᱵᱽ ᱪᱷᱩᱴᱤ ᱠᱚ ᱪᱷᱩᱴᱤ ᱟᱠᱟᱱᱟ᱾ ᱛᱚ ᱩᱱ ᱡᱚᱦᱚᱜ ᱫᱚ ᱱᱟᱦᱟᱜ ᱯᱩᱨᱟᱹ ᱜᱮ ᱦᱚᱲ ᱫᱚᱠᱚ ᱜᱮᱫᱟᱨᱤᱝᱚᱜᱼᱟ, ᱵᱷᱤᱲ ᱫᱚ ᱟᱹᱰᱤ ᱚᱡᱚᱥᱨᱚ ᱜᱮ ᱵᱷᱤᱲ ᱫᱚ ᱦᱩᱭᱩᱜᱼᱟ᱾ ᱟᱨ ᱚᱱᱟ ᱥᱟᱶ ᱥᱟᱶᱛᱮ ᱟᱨ ᱪᱮᱫ ᱠᱚ ᱱᱟᱦᱟᱜ ᱯᱨᱳᱜᱨᱟᱢ ᱢᱮᱱᱟᱜᱼᱟ, ᱚᱱᱟ ᱥᱟᱱᱟᱢᱟᱜ ᱤᱧ ᱞᱟᱹᱭ ᱥᱚᱫᱚᱨ ᱟᱵᱚᱱᱟ᱾ ᱛᱚ ᱴᱷᱤᱠ ᱜᱮᱭᱟ, ᱛᱟᱺᱜᱤ ᱛᱟᱲᱟᱜ ᱨᱮ ᱛᱟᱦᱮᱸ ᱠᱚᱜ ᱢᱟ᱾ ᱫᱮᱞᱟ ᱚᱱᱟ ᱠᱟᱜᱚᱡᱽ ᱧᱮᱞ ᱠᱟᱛᱮ ᱜᱮᱵᱚ ᱞᱟᱹᱭ ᱧᱚᱜ ᱨᱮᱜᱮ᱾ ᱟᱨ ᱪᱮᱫ ᱪᱮᱫ ᱯᱨᱳᱜᱨᱟᱢ ᱦᱮᱱᱟᱜᱼᱟ, ᱟᱠᱚᱣᱟᱜ ᱱᱮᱣᱛᱟ ᱜᱤᱨᱟᱹ ᱥᱟᱠᱟᱢ ᱱᱟᱦᱟᱜ ᱡᱟᱦᱟᱸ ᱠᱚ ᱟᱲᱟᱜ ᱟᱠᱟᱜᱼᱟ, ᱚᱱᱟ ᱱᱮᱣᱛᱟ ᱜᱤᱨᱟᱹ ᱥᱟᱠᱟᱢ ᱠᱷᱚᱱ ᱜᱮ ᱟᱯᱮ ᱦᱚᱸ ᱞᱟᱹᱭ ᱥᱚᱫᱚᱨ ᱟᱵᱚᱱᱟ ᱛᱟᱵᱚ᱾ ᱞᱩᱛᱩᱨ ᱵᱤᱫ ᱠᱟᱛᱮ ᱯᱮ ᱟᱸᱡᱚᱢᱟ, ᱟᱨ ᱵᱟᱠᱷᱟᱱ ᱦᱟᱸᱜ ᱯᱮ ᱪᱟᱯᱚ ᱡᱤᱨᱟᱹᱜᱼᱟ, ᱴᱷᱤᱠ ᱜᱮᱭᱟ? ᱛᱚ ᱴᱷᱤᱠ ᱜᱮᱭᱟ, ᱫᱮᱞᱟ ᱵᱚ ᱮᱛᱚᱦᱚᱵ ᱞᱮᱜᱮ, ᱡᱟᱹᱥᱛᱤ ᱵᱟᱝ ᱵᱤᱞᱚᱢ ᱠᱟᱛᱮ, ᱞᱮᱴᱥ ᱜᱳ᱾ ᱡᱚᱛᱚ ᱠᱚᱲᱟ ᱠᱚᱣᱟᱜ ᱢᱮᱱᱟᱜᱼᱟ ᱟᱥᱟ, ᱟᱹᱛᱩ ᱱᱚᱰᱮ ᱛᱟᱵᱚᱱ ᱦᱟᱸᱜ ᱱᱚᱜᱼᱚᱭ ᱧᱮᱞ ᱫᱟᱲᱮᱭᱟᱜ ᱠᱟᱱᱟ ᱯᱮ ᱱᱮᱣᱛᱟ ᱜᱤᱨᱟᱹ ᱠᱟᱜᱚᱡᱽ ᱥᱟᱠᱟᱢ, ᱡᱟᱦᱟᱸ ᱪᱮ ᱱᱟᱦᱟᱜ ᱨᱚᱦᱚᱲ ᱠᱟᱜᱚᱡᱽ ᱠᱟᱱᱟ ᱛᱟᱵᱚ, ᱴᱷᱤᱠ ᱜᱮᱭᱟ, ᱨᱚᱦᱚᱲ ᱠᱟᱜᱚᱡᱽ ᱠᱟᱱᱟ, ᱨᱚᱦᱚᱲ ᱠᱟᱜᱚᱡᱽ ᱱᱚᱜᱼᱚᱭ, ᱦᱮᱸ ᱪᱮ, ᱱᱚᱣᱟ ᱨᱮ ᱧᱮᱞ ᱠᱟᱛᱮ ᱜᱮ ᱱᱟᱦᱟᱜ ᱤᱧ ᱞᱟᱹᱭ ᱥᱚᱫᱚᱨ ᱟᱵᱚᱱ ᱠᱟᱱᱟ᱾ ᱟᱨ ᱪᱮᱫ ᱞᱮᱠᱟ ᱱᱟᱦᱟᱜ ᱯᱨᱳᱜᱨᱟᱢ ᱠᱚ, ᱪᱮᱫ ᱪᱮᱫ ᱯᱨᱳᱜᱨᱟᱢ ᱠᱚ ᱢᱮᱱᱟᱜᱼᱟ ᱱᱚᱰᱮ ᱱᱟᱦᱟᱜ ᱛᱟᱠᱚ, ᱮᱛᱚᱦᱚᱵ ᱢᱮᱱᱟᱜ ᱛᱟᱠᱚ ᱡᱟᱦᱟᱸ ᱪᱮ ᱯᱷᱩᱴᱵᱚᱞ ᱫᱷᱟᱢᱟᱠᱟ, ᱡᱟᱦᱟᱸ ᱪᱮ ᱪᱤᱱᱰᱩ ᱮᱱᱮᱡ ᱦᱮᱯᱨᱟᱣ ᱱᱟᱦᱟᱜ ᱢᱮᱱᱟᱜ ᱛᱟᱠᱚ, 2 ᱰᱮᱡᱽ ᱯᱷᱩᱴᱵᱚᱞ ᱴᱩᱨᱱᱟᱢᱮᱱᱴ 2026, ᱟᱹᱫᱤᱢ ᱠᱷᱮᱨᱣᱟᱲ ᱤᱭᱩᱱᱟᱭᱴᱮᱰ ᱠᱞᱟᱵᱽ ᱯᱟᱛᱟ ᱯᱟᱲᱥᱟ ᱛᱟᱵᱚ, ᱴᱷᱤᱠ ᱜᱮᱭᱟ᱾ ᱟᱨ ᱱᱚᱰᱮ ᱱᱟᱦᱟᱜ ᱯᱷᱩᱴᱵᱚᱞ ᱮᱱᱮᱡ ᱨᱮ ᱱᱟᱦᱟᱜ ᱞᱤᱢᱤᱴᱮᱰ ᱴᱤᱢ ᱢᱮᱱᱟᱜ ᱠᱚᱣᱟ 32ᱴᱤ ᱜᱮ ᱚᱱᱞᱤ, ᱟᱨ ᱮᱱᱴᱨᱤ ᱯᱷᱤ ᱛᱟᱠᱚ ᱢᱮᱱᱟᱜᱼᱟ 1551 ᱴᱟᱠᱟ ᱛᱟᱵᱚ, ᱴᱷᱤᱠ ᱜᱮᱭᱟ᱾ ᱟᱨ ᱱᱚᱣᱟ ᱨᱮ ᱮᱰᱨᱮᱥ ᱦᱩᱭᱩᱜ ᱠᱟᱱᱟ ᱛᱟᱵᱚ ᱮᱴ ᱯᱳᱥᱴ ᱵᱚᱰᱯᱟᱲᱥᱟ, PS ᱛᱤᱨᱤᱝ, ᱰᱤᱥᱴ ᱢᱚᱭᱩᱨᱵᱷᱚᱸᱡᱽ, ᱳᱰᱤᱥᱟ᱾ ᱯᱞᱮ ᱰᱮᱴ ᱦᱩᱭᱩᱜ ᱠᱟᱱᱟ ᱛᱟᱵᱚ 18-19 ᱡᱟᱱᱩᱣᱟᱨᱤ 2026, ᱡᱟᱦᱟᱸ ᱪᱮ 18 ᱟᱨ 19 ᱛᱟᱹᱨᱤᱠᱷ ᱫᱚ ᱯᱷᱩᱴᱵᱚᱞ ᱠᱚ ᱮᱱᱮᱡ ᱦᱚᱪᱚ ᱠᱚᱣᱟ᱾ ᱟᱨ ᱚᱱᱟ ᱥᱟᱶ ᱥᱟᱶᱛᱮ ᱱᱚᱰᱮ ᱯᱨᱟᱭᱤᱡᱽ ᱢᱮᱱᱟᱜᱼᱟ ᱛᱟᱵᱚ, ᱯᱷᱟᱥᱴ ᱯᱨᱟᱭᱤᱡᱽ ᱢᱮᱱᱟᱜᱼᱟ 15,000, ᱥᱮᱠᱮᱱᱰ ᱯᱨᱟᱭᱤᱡᱽ ᱢᱮᱱᱟᱜᱼᱟ 12,000, ᱚᱱᱟ ᱥᱟᱶᱛᱮ ᱴᱨᱚᱯᱷᱤ ᱢᱮᱱᱟᱜᱼᱟ, ᱟᱨ ᱛᱷᱟᱨᱰ ᱯᱨᱟᱭᱤᱡᱽ ᱢᱮᱱᱟᱜᱼᱟ 10,000, ᱟᱨ ᱯᱷᱳᱨᱛᱷ ᱯᱨᱟᱭᱤᱡᱽ ᱦᱚᱸ ᱢᱮᱱᱟᱜᱼᱟ ᱛᱟᱵᱚ 10,000 ᱜᱮ, ᱴᱷᱤᱠ ᱜᱮᱭᱟ᱾ ᱟᱨ ᱯᱷᱟᱥᱴ ᱥᱮᱠᱮᱱᱰ ᱯᱨᱟᱭᱤᱡᱽ ᱥᱟᱶ ᱥᱟᱶ ᱛᱮᱜᱮ ᱱᱟᱦᱟᱜ ᱴᱨᱚᱯᱷᱤ ᱫᱚ ᱢᱮᱱᱟᱜᱼᱟ᱾ ᱟᱨ ᱚᱱᱟ ᱥᱟᱶ ᱥᱟᱶᱛᱮ ᱱᱚᱰᱮ ᱢᱮᱱᱟᱜᱼᱟ ᱟᱨᱦᱚᱸ ᱤᱱᱰᱤᱵᱷᱤᱡᱩᱣᱟᱞ ᱯᱨᱟᱭᱤᱡᱽ ᱱᱟᱦᱟᱜ, ᱡᱟᱦᱟᱸ ᱵᱮᱥᱴ ᱯᱞᱮᱭᱟᱨ, ᱚᱱᱟ ᱥᱟᱶᱛᱮ ᱵᱮᱥᱴ ᱰᱤᱯᱷᱮᱱᱰᱟᱨ, ᱵᱮᱥᱴ ᱜᱳᱞᱠᱤᱯᱟᱨ᱾ ᱟᱨ ᱱᱚᱰᱮ last date of entry fee ᱛᱟᱵᱚ ᱢᱮᱱᱟᱜᱼᱟ ᱱᱟᱦᱟᱜ 15 ᱛᱟᱹᱨᱤᱠᱷ 1 ᱢᱟᱥ 2026, 15 ᱛᱟᱹᱨᱤᱠᱷ ᱫᱚ ᱱᱟᱦᱟᱜ ᱢᱩᱪᱟᱹᱫ ᱛᱟᱠᱚ ᱮᱱᱴᱨᱤ ᱯᱷᱤ ᱦᱟᱛᱟᱣ ᱨᱮᱭᱟᱜ᱾ ᱟᱨ ᱴᱟᱭᱥᱤᱴ ᱯᱷᱤᱠᱥᱪᱟᱨ ᱨᱮᱭᱟᱜ ᱛᱟᱠᱚ ᱢᱮᱱᱟᱜᱼᱟ, ᱡᱟᱦᱟᱸ ᱪᱮ ᱱᱟᱦᱟᱜ ᱯᱷᱤᱠᱥᱪᱟᱨ ᱰᱤᱥᱴᱨᱤᱵᱤᱭᱩᱥᱚᱱ ᱰᱮᱴ 17/1/2026, ᱢᱮᱱᱫᱚ ᱴᱟᱭᱥᱤᱴ ᱠᱚ ᱦᱟᱹᱴᱤᱧ ᱟᱠᱚ, ᱤᱱᱟᱹ ᱦᱤᱞᱳᱜ ᱫᱚ ᱱᱟᱦᱟᱜ ᱴᱟᱭᱥᱤᱴ ᱵᱚᱱ ᱧᱟᱢ ᱫᱟᱲᱮᱭᱟᱜᱼᱟ᱾ ᱟᱨ ᱱᱚᱰᱮ ᱱᱟᱦᱟᱜ ᱜᱩᱜᱩᱞ ᱯᱮ, ᱯᱷᱳᱱ ᱯᱮ ᱞᱟᱹᱜᱤᱫ ᱛᱮ ᱱᱟᱦᱟᱜ ᱠᱤᱪᱷᱩ ᱱᱚᱢᱵᱚᱨ ᱠᱚ ᱞᱟᱜᱟᱣ ᱠᱟᱜᱼᱟ ᱠᱚᱲᱟ ᱦᱟᱸᱜ, ᱡᱟᱦᱟᱸ ᱪᱮ ᱱᱟᱦᱟᱜ ᱵᱟᱥᱤᱭᱟ ᱴᱩᱰᱩ, ᱟᱹᱠᱤᱱᱟᱜ ᱢᱳᱵᱟᱭᱤᱞ ᱱᱚᱢᱵᱚᱨ ᱦᱩᱭᱩᱜ ᱠᱟᱱᱟ 8018937636᱾ ᱟᱨ ᱫᱚᱦᱲᱟ ᱞᱤᱧ ᱞᱟᱹᱭᱮᱜᱼᱟ, 8018937636᱾ ᱱᱩᱠᱤᱱ ᱫᱚ ᱱᱟᱦᱟᱜ ᱦᱩᱭᱩᱜ ᱠᱟᱱᱟ ᱧᱩᱛᱩᱢ ᱛᱟᱹᱠᱤᱱ ᱵᱟᱥᱤᱭᱟ ᱴᱩᱰᱩ᱾ ᱦᱚᱸ ᱜᱟᱛᱮ ᱠᱚ, ᱚᱱᱠᱟ ᱜᱮ ᱱᱟᱦᱟᱜ ᱟᱨ ᱢᱤᱫ ᱦᱚᱲᱟᱜ ᱠᱚᱱᱴᱟᱠᱴ ᱱᱚᱢᱵᱚᱨ ᱢᱮᱱᱟᱜᱼᱟ, ᱢᱮᱱᱫᱚ ᱡᱟᱦᱟᱸᱭᱟᱜ ᱯᱷᱳᱱ ᱯᱮ, ᱜᱩᱜᱩᱞ ᱯᱮ ᱱᱟᱦᱟᱜ ᱠᱚ ᱫᱚᱦᱚ ᱟᱠᱟᱫ ᱱᱚᱢᱵᱚᱨ, ᱩᱱᱠᱤᱱᱟᱜ ᱟᱨ ᱫᱚᱦᱲᱟ ᱱᱚᱢᱵᱚᱨ ᱞᱤᱧ ᱞᱟᱹᱭᱮᱜᱼᱟ, ᱢᱮᱱᱫᱚ ᱜᱚᱝᱜᱟᱨᱟᱢ ᱢᱟᱹᱡᱷᱤ᱾ ᱟᱨ ᱟᱹᱠᱤᱱᱟᱜ ᱠᱚᱱᱴᱟᱠᱴ ᱱᱚᱢᱵᱚᱨ ᱦᱩᱭᱩᱜ ᱠᱟᱱᱟ 7605949509᱾ ᱟᱨ ᱫᱚᱦᱲᱟ ᱞᱤᱧ ᱞᱟᱹᱭ ᱠᱟᱜ ᱠᱟᱱᱟ, 7605949509᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱱᱚᱰᱮ ᱥᱮᱠᱨᱮᱴᱟᱨᱤ ᱜᱚᱢᱠᱮ ᱞᱮᱠᱟᱛᱮ ᱦᱮᱱᱟᱜ ᱠᱤᱱᱟ ᱱᱟᱦᱟᱜ ᱥᱟᱫᱷᱟᱭ ᱥᱚᱨᱮᱱ, ᱟᱨ ᱟᱹᱠᱤᱱᱟᱜ ᱠᱚᱱᱴᱟᱠᱴ ᱱᱚᱢᱵᱚᱨ ᱦᱩᱭᱩᱜ ᱠᱟᱱᱟ 9123597935᱾ ᱟᱨ ᱚᱱᱟ ᱥᱟᱶᱛᱮ ᱯᱨᱮᱥᱤᱰᱮᱱᱴ ᱢᱮᱱᱟᱜ ᱠᱤᱱᱟ ᱵᱤᱠᱨᱚᱢ ᱦᱟᱸᱥᱫᱟ, ᱟᱹᱠᱤᱱᱟᱜ ᱠᱚᱱᱴᱟᱠᱴ ᱱᱚᱢᱵᱚᱨ ᱦᱩᱭᱩᱜ ᱠᱟᱱᱟ 8072162810᱾ ᱟᱨ ᱚᱱᱟ ᱥᱟᱶ ᱥᱟᱶᱛᱮ ᱟᱥᱤᱥᱴᱮᱱᱴ ᱥᱮᱠᱨᱮᱴᱟᱨᱤ ᱞᱮᱠᱟᱛᱮ ᱦᱮᱱᱟᱜ ᱠᱤᱱᱟ ᱢᱩᱱᱟ ᱦᱟᱸᱥᱫᱟ, ᱟᱹᱠᱤᱱᱟᱜ ᱠᱚᱱᱴᱟᱠᱴ ᱱᱚᱢᱵᱚᱨ ᱦᱩᱭᱩᱜ ᱠᱟᱱᱟ 6370221763᱾ ᱟᱨ ᱚᱱᱟ ᱥᱟᱶ ᱥᱟᱶᱛᱮ ᱵᱷᱟᱭᱤᱥ ᱯᱨᱮᱥᱤᱰᱮᱱᱴ ᱞᱮᱠᱟᱛᱮ ᱢᱮᱱᱟᱜ ᱠᱤᱱᱟ ᱛᱟᱵᱚ ᱜᱚᱝᱜᱟᱨᱟᱢ ᱢᱟᱹᱡᱷᱤ ᱜᱚᱢᱠᱮ ᱛᱟᱹᱠᱤᱱ᱾ ᱚᱱᱟ ᱥᱟᱶ ᱥᱟᱶᱛᱮ ᱟᱹᱠᱤᱱᱟᱜ ᱠᱚᱱᱴᱟᱠᱴ ᱱᱚᱢᱵᱚᱨ ᱦᱩᱭᱩᱜ ᱠᱟᱱᱟ 7605949509᱾ ᱛᱚ ᱴᱷᱤᱠ ᱜᱮᱭᱟ, ᱡᱟᱦᱟᱸ ᱛᱤᱱᱟᱹᱜ ᱦᱚᱲᱟᱜ ᱧᱩᱛᱩᱢ ᱞᱤᱧ ᱪᱷᱟᱹᱴᱭᱟᱹᱨ ᱠᱮᱜᱼᱟ, ᱥᱟᱱᱟᱢ ᱦᱚᱲᱟᱜ ᱱᱚᱢᱵᱚᱨ ᱠᱚᱯᱮ ᱱᱳᱴ ᱫᱚᱦᱚ ᱠᱮᱜᱼᱟ ᱛᱟᱵᱚ᱾ ᱟᱨ ᱱᱩᱠᱩ ᱴᱷᱮᱱ ᱜᱮ ᱱᱟᱦᱟᱜ ᱯᱷᱳᱱ ᱯᱮ, ᱜᱩᱜᱩᱞ ᱯᱮ ᱢᱟᱫᱽᱫᱷᱚᱢ ᱛᱮ ᱯᱚᱭᱥᱟ ᱯᱮ ᱵᱷᱮᱡᱟ ᱫᱟᱲᱮᱭᱟᱜᱼᱟ, ᱢᱮᱱᱫᱚ ᱮᱱᱴᱨᱤ ᱯᱚᱭᱥᱟ ᱠᱚ, ᱴᱷᱤᱠ ᱜᱮᱭᱟ᱾ ᱟᱨ ᱚᱱᱟ ᱥᱟᱶ ᱥᱟᱶᱛᱮ ᱱᱟᱦᱟᱜ ᱛᱟᱵᱚ ᱢᱮᱱᱟᱜᱼᱟ ᱠᱟᱹᱛᱤ ᱮᱱᱮᱡ ᱦᱮᱯᱨᱟᱣ, ᱠᱟᱹᱛᱤ ᱠᱷᱮᱞ ᱫᱷᱟᱢᱟᱠᱟ ᱢᱮᱱᱟᱜᱼᱟ, 2 ᱰᱮᱡᱽ ᱠᱟᱹᱛᱤ ᱠᱷᱮᱞ ᱴᱩᱨᱱᱟᱢᱮᱱᱴ, ᱡᱟᱦᱟᱸ ᱪᱮ ᱱᱟᱦᱟᱜ ᱱᱚᱣᱟ ᱫᱚ ᱢᱮᱱᱟᱜᱼᱟ ᱛᱟᱵᱚ ᱞᱤᱢᱤᱴᱮᱰ ᱴᱤᱢ 16, ᱟᱨ ᱯᱞᱮ ᱰᱮᱴ ᱫᱚ ᱦᱩᱭᱩᱜ ᱠᱟᱱᱟ 19-20, ᱡᱟᱦᱟᱸ ᱪᱮ ᱱᱟᱦᱟᱜ 16ᱴᱤ ᱴᱤᱢ ᱜᱮ ᱱᱟᱦᱟᱜ ᱠᱚ ᱦᱟᱛᱟᱣ ᱠᱚᱣᱟ᱾ ᱟᱨ ᱮᱱᱮᱡ ᱟᱠᱚ 19 ᱛᱟᱹᱨᱤᱠᱷ ᱦᱚᱸ ᱟᱨ 20 ᱛᱟᱹᱨᱤᱠᱷ ᱦᱚᱸ ᱛᱟᱵᱚ, ᱴᱷᱤᱠ ᱜᱮᱭᱟ᱾ ᱟᱨ ᱮᱱᱴᱨᱤ ᱯᱷᱤ ᱠᱚ ᱫᱚᱦᱚ ᱟᱠᱟᱫᱼᱟ 1500 ᱴᱟᱠᱟ, ᱯᱷᱩᱞ ᱯᱮᱰ ᱜᱮᱠᱚ ᱦᱟᱛᱟᱣᱟ᱾ ᱟᱨ ᱮᱰᱵᱷᱟᱱᱥ ᱮᱱᱴᱨᱤ ᱯᱷᱤ 1000 ᱴᱟᱠᱟ ᱚᱱᱞᱤ, ᱚᱱᱠᱟ ᱱᱟᱦᱟᱜ ᱠᱚ ᱚᱞ ᱦᱚᱪᱚ ᱟᱠᱟᱫᱼᱟ᱾ ᱟᱨ last date of entry fee ᱦᱩᱭᱩᱜ ᱠᱟᱱᱟ 18 ᱛᱟᱹᱨᱤᱠᱷ 1 ᱢᱟᱥ 2026᱾ 18 ᱛᱟᱹᱨᱤᱠᱷ ᱫᱚ ᱠᱟᱹᱛᱤ ᱮᱱᱮᱡ ᱨᱮᱭᱟᱜ ᱞᱟᱥᱴ ᱮᱱᱴᱨᱤ ᱯᱷᱤ ᱠᱚ ᱥᱟᱵᱟ᱾ ᱟᱨ ᱯᱨᱟᱭᱤᱡᱽ ᱠᱚ ᱫᱚᱦᱚ ᱟᱠᱟᱫ ᱛᱟᱵᱚ, ᱯᱷᱟᱥᱴ ᱯᱨᱟᱭᱤᱡᱽ 8000, ᱥᱮᱠᱮᱱᱰ ᱯᱨᱟᱭᱤᱡᱽ 6000, ᱛᱷᱟᱨᱰ ᱯᱨᱟᱭᱤᱡᱽ 5000 ᱟᱨ ᱯᱷᱳᱨᱛᱷ ᱯᱨᱟᱭᱤᱡᱽ ᱫᱚ 3000 ᱥᱩᱢᱩᱝ᱾ ᱟᱨ ᱯᱚᱭᱮᱱᱴ ᱥᱤᱥᱴᱮᱢ ᱜᱮ ᱱᱟᱦᱟᱜ ᱮᱱᱮᱡ ᱫᱚ ᱦᱩᱭᱩᱜᱼᱟ᱾ ᱟᱨ ᱱᱚᱰᱮ ᱱᱟᱦᱟᱜ ᱥᱮᱠᱨᱮᱴᱟᱨᱤ ᱜᱚᱢᱠᱮ ᱞᱮᱠᱟᱛᱮ ᱦᱮᱱᱟᱜ ᱠᱤᱱᱟ ᱢᱟᱥᱟᱝ ᱦᱟᱸᱥᱫᱟ, ᱟᱨ ᱟᱹᱠᱤᱱᱟᱜ ᱠᱚᱱᱴᱟᱠᱴ ᱱᱚᱢᱵᱚᱨ ᱦᱩᱭᱩᱜ ᱠᱟᱱᱟ 9777295510᱾ ᱚᱱᱟ ᱥᱟᱶ ᱥᱟᱶᱛᱮ ᱯᱨᱮᱥᱤᱰᱮᱱᱴ ᱞᱮᱠᱟᱛᱮ ᱢᱮᱱᱟᱜ ᱠᱤᱱᱟ ᱥᱩᱫᱟᱢ ᱢᱩᱨᱢᱩ ᱜᱚᱢᱠᱮ ᱛᱟᱹᱠᱤᱱ, ᱟᱨ ᱟᱹᱠᱤᱱᱟᱜ ᱠᱚᱱᱴᱟᱠᱴ ᱱᱚᱢᱵᱚᱨ ᱦᱩᱭᱩᱜ ᱠᱟᱱᱟ 9692166005᱾ ᱟᱨ ᱱᱚᱰᱮ ᱱᱟᱦᱟᱜ ᱯᱷᱳᱱ ᱯᱮ ᱱᱚᱢᱵᱚᱨ ᱠᱚ ᱮᱢ ᱟᱠᱟᱫ ᱛᱟᱵᱚ, ᱯᱷᱳᱱ ᱯᱮ ᱱᱚᱢᱵᱚᱨ ᱦᱩᱭᱩᱜ ᱠᱟᱱᱟ 9692166005᱾ ᱴᱷᱤᱠ ᱜᱮᱭᱟ, ᱱᱚᱣᱟ ᱨᱮᱯᱮ ᱯᱷᱳᱱ ᱯᱮ ᱫᱟᱲᱮᱭᱟᱜᱼᱟ ᱛᱟᱵᱚ, ᱱᱚᱣᱟ ᱛᱮ ᱯᱚᱭᱥᱟ ᱯᱮ ᱵᱷᱮᱡᱟ ᱫᱟᱲᱮᱭᱟᱜᱼᱟ, ᱢᱮᱱᱫᱚ ᱥᱩᱫᱟᱢ ᱢᱩᱨᱢᱩ ᱜᱚᱢᱠᱮ ᱛᱟᱹᱠᱤᱱᱟᱜ ᱠᱟᱱᱟ᱾ ᱟᱨ ᱴᱷᱤᱠ ᱜᱮᱭᱟ ᱛᱚᱵᱮ, ᱟᱹᱰᱤ ᱟᱹᱰᱤ ᱥᱟᱨᱦᱟᱣ᱾ ᱟᱨ ᱱᱚᱰᱮ ᱱᱟᱦᱟᱜ 18 ᱛᱟᱹᱨᱤᱠᱷ 1 ᱢᱟᱥ 2026 ᱨᱮᱠᱷᱚᱱ ᱨᱚᱵᱤᱵᱟᱨ ᱡᱟᱦᱟᱱᱟᱜ ᱢᱮᱱᱟᱜᱼᱟ, ᱤᱱᱟᱹ ᱠᱷᱚᱱ 22 ᱛᱟᱹᱨᱤᱠᱷ 1 ᱢᱟᱥ 2026 ᱨᱮᱠᱷᱚᱱ ᱜᱩᱨᱩᱵᱟᱨ ᱫᱷᱟᱹᱨᱤᱡ ᱱᱟᱦᱟᱜ ᱫᱷᱩᱢᱫᱷᱟᱢ ᱠᱩᱠᱲᱟᱯᱟᱲᱟ ᱛᱟᱵᱚ ᱢᱮᱱᱟᱜᱼᱟ, ᱯᱩᱨᱟᱹ ᱜᱮ ᱡᱟᱠᱡᱚᱢᱚᱠ ᱠᱩᱠᱲᱟ, ᱢᱮᱱᱫᱚ ᱥᱤᱢ ᱛᱩᱯᱩᱫ ᱦᱚᱸ ᱦᱩᱭᱩᱜᱼᱟ ᱛᱟᱵᱚ, ᱴᱷᱤᱠ ᱜᱮᱭᱟ᱾ ᱟᱨ ᱥᱤᱢ ᱛᱩᱯᱩᱫ ᱢᱮᱱᱫᱚ ᱯᱟᱲᱟ ᱦᱮᱱᱟᱜᱼᱟ, ᱡᱟᱦᱟᱸ ᱪᱮ ᱱᱟᱦᱟᱜ ᱯᱮ ᱟᱸᱡᱚᱢ ᱠᱮᱜᱼᱟ, 18 ᱛᱟᱹᱨᱤᱠᱷ ᱠᱷᱚᱱ 22 ᱛᱟᱹᱨᱤᱠᱷ ᱫᱚ ᱟᱹᱰᱤ ᱡᱚᱵᱚᱨᱡᱚᱥᱛ ᱯᱟᱲᱟ ᱦᱩᱭᱩᱜᱼᱟ᱾ ᱚᱱᱟ ᱥᱟᱶ ᱥᱟᱶᱛᱮ 20 ᱛᱟᱹᱨᱤᱠᱷ ᱢᱮᱱᱟᱜ ᱛᱟᱵᱚ, ᱡᱟᱦᱟᱸ ᱪᱮ ᱢᱚᱝᱜᱚᱞᱵᱟᱨ ᱦᱤᱞᱳᱜ ᱰᱤᱜᱽᱞᱟᱨ ᱠᱩᱠᱲᱟ ᱯᱟᱰᱩ ᱢᱟᱨᱤᱞᱮ 5000 ᱴᱚᱝᱠᱟ ᱯᱩᱨᱚᱥᱠᱟᱨ ᱫᱤᱭᱟᱡᱤᱵᱚ᱾ ᱡᱟᱦᱟᱸ ᱱᱟᱦᱟᱜ ᱢᱤᱫᱴᱟᱝ ᱠᱚᱢᱤᱴᱤ ᱠᱚᱲᱟᱭ ᱰᱤᱜᱽᱞᱟᱨ ᱠᱚ ᱫᱚᱦᱚ ᱟᱠᱟᱫᱮᱭᱟ, ᱩᱱᱤ ᱱᱟᱦᱟᱜ ᱡᱟᱦᱟᱸᱭ ᱠᱚ ᱯᱟᱹᱰᱩᱭᱮᱭᱟ, 5000 ᱴᱟᱠᱟ ᱩᱱᱤ ᱠᱚ ᱮᱢ ᱥᱚᱦᱚᱨ ᱟᱭᱟ᱾ ᱟᱨ ᱚᱱᱟ ᱫᱚ ᱱᱟᱦᱟᱜ ᱦᱩᱭᱩᱜ ᱠᱟᱱᱟ ᱟᱠᱚᱣᱟᱜ ᱥᱟᱱᱛᱚᱱᱟ ᱢᱩᱞᱚᱠ ᱞᱮᱠᱟᱱᱟᱜ ᱠᱟᱱᱟ ᱱᱟᱦᱟᱜ ᱛᱟᱵᱚ 5000 ᱫᱚ᱾ ᱟᱨ ᱚᱱᱟ ᱥᱟᱶ ᱥᱟᱶᱛᱮ 21 ᱛᱟᱹᱨᱤᱠᱷ ᱢᱮᱱᱟᱜᱼᱟ ᱛᱟᱵᱚ ᱵᱩᱫᱷᱵᱟᱨ, ᱰᱤᱜᱽᱞᱟᱨ ᱥᱚᱸᱰᱷᱟ ᱠᱚ ᱯᱟᱰᱩᱢᱟᱨᱮ ᱞᱮ 5000 ᱴᱟᱠᱟ ᱯᱩᱨᱚᱥᱠᱟᱨ ᱫᱤᱭᱟ ᱡᱟᱵᱚ᱾ ᱫᱚᱥᱟᱨ ᱦᱤᱞᱳᱜ ᱦᱚᱸ ᱛᱟᱵᱚ, ᱢᱮᱱᱫᱚ ᱱᱟᱦᱟᱜ 21 ᱛᱟᱹᱨᱤᱠᱷ ᱦᱤᱞᱳᱜ ᱦᱚᱸ ᱰᱤᱜᱽᱞᱟᱨ ᱢᱮᱱᱟᱭᱟ ᱛᱟᱵᱚ᱾ 21 ᱛᱟᱹᱨᱤᱠᱷ ᱦᱚᱸ ᱡᱟᱦᱟᱸᱭ ᱱᱟᱦᱟᱜ ᱮ ᱫᱟᱲᱮᱭᱟᱜᱼᱟ ᱰᱤᱜᱽᱞᱟᱨ ᱥᱟᱶ, ᱡᱟᱦᱟᱸᱭ ᱱᱟᱦᱟᱜ ᱠᱚ ᱯᱟᱹᱰᱩᱭᱮᱭᱟ ᱟᱠᱚᱭᱤᱡ, ᱤᱱᱟᱹ ᱠᱷᱟᱱ ᱫᱚ ᱩᱱᱤ ᱦᱚᱸ 5000 ᱴᱟᱠᱟ ᱛᱟᱵᱚᱭ ᱧᱟᱢᱟ, ᱴᱷᱤᱠ ᱜᱮᱭᱟ᱾ ᱟᱨ ᱚᱱᱭᱚ ᱱᱤᱭᱚᱢ ᱠᱚ ᱥᱚᱵᱩ ᱠᱚᱢᱤᱴᱤ ᱯᱟᱠᱷᱨᱩ ᱯᱟᱭ ᱯᱟᱨᱤᱵᱮ, ᱟᱨ ᱵᱟᱫ ᱵᱟᱹᱠᱤ ᱡᱟᱦᱟᱸ ᱱᱟᱦᱟᱜ ᱮᱠᱥᱴᱨᱟ ᱱᱤᱭᱚᱢ ᱠᱚ ᱢᱮᱱᱟᱜᱼᱟ, ᱟᱨᱦᱚᱸ ᱟᱭᱢᱟ ᱱᱤᱭᱚᱢ ᱠᱚ ᱛᱟᱠᱚ, ᱟᱹᱱᱟᱹᱨᱤ ᱠᱚ, ᱚᱱᱟ ᱠᱚᱫᱚ ᱱᱟᱦᱟᱜ ᱠᱚᱢᱤᱴᱤ ᱠᱚᱲᱟ ᱥᱟᱶ ᱜᱮ ᱡᱳᱜᱟᱡᱳᱜᱽ ᱠᱟᱛᱮ ᱯᱮ ᱵᱟᱰᱟᱭ ᱫᱟᱲᱮᱭᱟᱜᱼᱟ᱾ ᱟᱨᱦᱚᱸ ᱜᱟᱛᱮ ᱠᱚ, ᱱᱚᱰᱮ ᱱᱟᱦᱟᱜ ᱪᱤᱯ ᱜᱮᱥᱴ ᱞᱮᱠᱟᱛᱮ ᱛᱟᱠᱚ ᱢᱮᱱᱟᱜ ᱠᱚᱣᱟ ᱥᱨᱤᱡᱩᱠᱛᱚ ᱡᱚᱞᱮᱱ ᱱᱟᱭᱮᱠ, MLA Rairangpur, ᱚᱱᱟ ᱥᱟᱶ ᱥᱟᱶᱛᱮ ᱥᱨᱤᱡᱩᱠᱛᱚ ᱞᱚᱠᱷᱢᱚᱬ ᱴᱩᱰᱩ, ᱮᱠᱥ MP Mayurbhanj, ᱟᱨ ᱚᱱᱟᱨᱮᱵᱚᱞ ᱜᱮᱥᱴ ᱢᱮᱱᱟᱜ ᱠᱚᱣᱟ ᱥᱨᱤᱢᱚᱛᱤ ᱜᱤᱛᱟᱨᱟᱱᱤ ᱦᱮᱢᱵᱨᱚᱢ, ᱥᱚᱨᱯᱚᱧᱪ ᱵᱚᱲᱚᱯᱚᱲᱥᱟ GP, ᱚᱱᱟ ᱥᱟᱶ ᱥᱟᱶᱛᱮ ᱥᱨᱤᱡᱩᱠᱛᱚ ᱜᱟᱱᱥᱟ ᱴᱩᱰᱩ, ᱮᱠᱥ ᱥᱚᱨᱯᱚᱧᱪ ᱵᱚᱦᱚᱞᱫᱟ GP, ᱚᱱᱟ ᱥᱟᱶᱛᱮ ᱥᱨᱤᱡᱩᱠᱛᱚ ᱠᱟᱨᱩ ᱦᱟᱸᱥᱫᱟ, JE, ᱚᱱᱟ ᱥᱟᱶᱛᱮ ᱜᱟᱱᱥᱟ ᱢᱩᱨᱢᱩ, SSB, ᱥᱨᱤᱡᱩᱠᱛᱚ ᱠᱩᱢᱟᱨ ᱦᱟᱸᱥᱫᱟ, ᱳᱰᱤᱥᱟ ᱯᱩᱞᱤᱥ, ᱥᱨᱤᱡᱩᱠᱛᱚ ᱢᱚᱫᱷᱩ ᱴᱩᱰᱩ, JE Rourkela, ᱚᱱᱟ ᱥᱟᱶ ᱥᱟᱶᱛᱮ ᱥᱨᱤᱡᱩᱠᱛᱚ ᱢᱩᱪᱤᱨᱟᱢ ᱢᱟᱨᱰᱤ, ᱤᱱᱰᱤᱭᱟᱱ ᱨᱮᱞᱣᱮ, ᱥᱨᱤᱡᱩᱠᱛᱚ ᱨᱚᱜᱷᱩ ᱦᱟᱸᱥᱫᱟ, PET ᱵᱟᱫᱟᱢ ᱯᱟᱦᱟᱲ, ᱟᱨ ᱥᱨᱤᱡᱩᱠᱛᱚ ᱜᱚᱝᱜᱟᱨᱟᱢ ᱢᱟᱹᱡᱷᱤ, ᱴᱤᱪᱚᱨ, ᱥᱨᱤᱡᱩᱠᱛᱚ ᱦᱤᱨᱟᱢᱚᱬᱤ ᱦᱟᱸᱥᱫᱟ, ᱴᱤᱪᱚᱨ, ᱥᱨᱤᱡᱩᱠᱛᱚ ᱱᱤᱠᱤᱛ ᱪᱳᱣᱫᱷᱚᱨᱤ, ᱴᱤᱪᱚᱨ, ᱥᱨᱤᱡᱩᱠᱛᱚ ᱯᱷᱚᱠᱤᱨ ᱦᱟᱸᱥᱫᱟ, ᱥᱨᱤᱡᱩᱠᱛᱚ ᱥᱟᱠᱤᱞᱟ ᱢᱩᱨᱢᱩ, ᱤᱱᱰᱤᱭᱟᱱ ᱨᱮᱞᱣᱮ ᱮᱱᱰ ᱜᱩᱴᱤ ᱠᱚᱲᱟ ᱟᱠᱷᱲᱟ ᱯᱨᱚᱰᱟᱠᱥᱚᱱ ᱛᱟᱵᱚᱱ ᱦᱟᱸᱜ ᱯᱟᱞᱮᱱᱚᱜ, ᱜᱩᱛᱤ ᱠᱚᱲᱟ ᱟᱠᱷᱲᱟ ᱯᱨᱚᱰᱟᱠᱥᱚᱱ, ᱪᱮᱪᱮᱫ ᱦᱟᱸᱜ ᱠᱚ ᱚᱞ ᱟᱠᱟᱫ ᱡᱟᱦᱳ᱾ ᱟᱨ ᱚᱱᱟ ᱥᱟᱶ ᱥᱟᱶᱛᱮ ᱥᱨᱤᱡᱩᱠᱛᱚ ᱵᱤᱱᱳᱫ ᱴᱩᱰᱩ, ᱵᱷᱚᱸᱡᱽᱠᱩᱞ ᱞᱤᱨᱤᱥᱤᱥᱴ, ᱡᱟᱦᱟᱸᱭ ᱱᱟᱦᱟᱜ ᱯᱮ ᱟᱸᱡᱚᱢ ᱟᱠᱟᱫᱮᱭᱟ ᱛᱟᱵᱚ ᱞᱤᱨᱤᱥᱤᱥᱴ, ᱱᱚᱣᱟ ᱫᱤᱥᱚᱢ ᱫᱩᱱᱤᱭᱟᱹ ᱨᱮ ᱱᱟᱦᱟᱜ ᱡᱟᱦᱟᱸ ᱛᱤᱱᱟᱹᱜ ᱢᱟᱱᱮ ᱥᱟᱱᱛᱟᱲ ᱥᱚᱢᱟᱡᱽ ᱨᱮᱭᱟᱜ ᱡᱟᱦᱟᱸ ᱛᱤᱱᱟᱹᱜ ᱱᱟᱦᱟᱜ ᱥᱮᱨᱮᱧ ᱠᱚ ᱛᱟᱵᱚ, ᱥᱮᱨᱮᱧ ᱠᱚ ᱡᱟᱦᱟᱸ ᱛᱤᱱᱟᱹᱜ ᱱᱟᱦᱟᱜ ᱚᱞᱮᱜᱼᱟ, ᱟᱨ ᱥᱟᱱᱟᱢ ᱠᱚᱯᱮ ᱟᱸᱡᱚᱢ ᱟᱠᱟᱫ ᱜᱮᱭᱟ, ᱟᱨ ᱱᱚᱣᱟ ᱴᱟᱯᱟᱴᱟᱯ ᱥᱮᱨᱮᱧ ᱠᱚᱯᱮ ᱟᱸᱡᱚᱢ ᱟᱠᱟᱫ ᱜᱮᱭᱟ ᱛᱟᱵᱚ, ᱴᱷᱤᱠ ᱜᱮᱭᱟ᱾ ᱩᱱᱤᱭᱟᱜ ᱠᱟᱱᱟ ᱚᱱᱟ ᱫᱚ ᱱᱟᱦᱟᱜ, ᱡᱟᱦᱟᱸ ᱪᱮ ᱵᱤᱱᱳᱫ ᱴᱩᱰᱩ ᱛᱟᱹᱠᱤᱱ, ᱟᱨ ᱩᱱᱠᱤᱱ ᱫᱚ ᱱᱟᱦᱟᱜ ᱠᱤᱱ ᱯᱩᱠᱷᱨᱤ ᱠᱷᱩᱴᱩ ᱨᱮᱱ ᱠᱟᱱᱟ᱾ ᱟᱨ ᱟᱹᱰᱤ ᱱᱟᱯᱟᱭ ᱱᱟᱯᱟᱭ ᱞᱤᱨᱤᱠᱥ ᱜᱮᱠᱤᱱ ᱚᱞᱟ ᱛᱟᱵᱚ, ᱴᱷᱤᱠ ᱜᱮᱭᱟ᱾ ᱟᱨ ᱡᱟᱦᱟᱸᱭ ᱠᱚ ᱱᱟᱦᱟᱜ ᱫᱚᱨᱠᱟᱨ ᱠᱷᱟᱱ ᱫᱚ ᱠᱚᱱᱴᱟᱠᱴ ᱦᱟᱛᱟᱣ ᱢᱟ ᱟᱹᱠᱤᱱ ᱴᱷᱮᱱ ᱦᱚᱸ᱾ ᱛᱚ ᱴᱷᱤᱠ ᱜᱮᱭᱟ, ᱩᱱᱠᱤᱱ ᱦᱚᱸ ᱱᱟᱦᱟᱜ ᱜᱮᱥᱴ ᱞᱮᱠᱟᱛᱮ ᱢᱮᱱᱟᱜ ᱠᱤᱱᱟ ᱛᱟᱵᱚ᱾ ᱟᱨ ᱚᱱᱟ ᱥᱟᱶᱛᱮ ᱥᱨᱤᱡᱩᱠᱛᱚ ᱵᱩᱫᱷᱨᱟᱭ ᱱᱟᱭᱮᱠ, ᱤᱱᱰᱤᱭᱟᱱ ᱨᱮᱞᱣᱮ, ᱥᱨᱤᱡᱩᱠᱛᱚ ᱫᱩᱨᱜᱟᱪᱚᱨᱚᱱ ᱢᱩᱨᱢᱩ, ᱤᱱᱰᱤᱭᱟᱱ ᱨᱮᱞᱣᱮ, ᱥᱨᱤᱡᱩᱠᱛᱚ ᱫᱩᱨᱜᱟᱪᱚᱨᱚᱱ ᱦᱟᱸᱥᱫᱟ, CRPF, ᱥᱨᱤᱡᱩᱠᱛᱚ ᱵᱷᱟᱜᱤᱨᱚᱛᱷᱤ ᱦᱟᱸᱥᱫᱟ, ᱯᱤᱲ ᱯᱟᱨᱜᱟᱱᱟ, ᱱᱩᱭ ᱦᱚᱸᱯᱮ ᱧᱮᱞ ᱟᱠᱟᱫᱮᱭᱟ ᱛᱟᱵᱚ, ᱡᱟᱦᱟᱸ ᱪᱮ ᱵᱷᱟᱜᱩᱨᱚᱛᱤ ᱦᱟᱸᱥᱫᱟ, ᱟᱵᱚᱭᱤᱡ ᱯᱟᱲᱥᱟ ᱯᱤᱲ ᱨᱤᱱᱤᱡ ᱯᱟᱨᱜᱟᱱᱟ ᱜᱚᱢᱠᱮ ᱠᱟᱱᱟᱭ᱾ ᱟᱨ ᱯᱟᱨᱜᱟᱱᱟ ᱜᱚᱢᱠᱮ ᱛᱟᱹᱠᱤᱱ ᱦᱚᱸ ᱱᱚᱣᱟ ᱜᱮᱥᱴ ᱨᱮ ᱦᱟᱸᱜ ᱢᱮᱱᱟᱜ ᱠᱤᱱᱟ ᱛᱟᱵᱚ, ᱴᱷᱤᱠ ᱜᱮᱭᱟ᱾ ᱟᱨ ᱚᱱᱟ ᱥᱟᱶ ᱥᱟᱶᱛᱮ ᱥᱨᱤᱡᱩᱠᱛᱚ ᱰᱤᱵᱟᱹ ᱦᱟᱸᱥᱫᱟ, ᱮᱠᱥ ᱱᱟᱭᱠᱮ, ᱢᱮᱱ ᱫᱚ ᱦᱟᱸᱜ ᱱᱟᱭᱠᱮ ᱵᱟᱵᱟ ᱠᱟᱱᱟᱭ, ᱩᱱᱤ ᱫᱚ ᱦᱟᱸᱜ ᱢᱟᱱᱮ ᱤᱥᱛᱚᱯᱷᱟᱭ ᱮᱢ ᱟᱠᱟᱫ ᱛᱟᱵᱚ᱾ ᱱᱤᱛᱚᱜ ᱫᱚ ᱦᱟᱸᱜ ᱱᱟᱣᱟ ᱱᱟᱭᱠᱮ ᱦᱟᱸᱜ ᱢᱮᱱᱟᱭᱟ, ᱟᱨ ᱱᱩᱭ ᱫᱚ ᱦᱟᱸᱜ ᱢᱟᱨᱮ ᱱᱟᱭᱠᱮ ᱠᱟᱱᱟᱭ ᱛᱟᱵᱚ᱾ ᱟᱨ ᱚᱱᱟ ᱥᱟᱶ ᱥᱟᱶᱛᱮ ᱢᱮᱱ ᱫᱚ ᱱᱟᱭᱠᱮ ᱵᱟᱵᱟ ᱡᱟᱦᱟᱸ ᱱᱟᱦᱟᱜ ᱠᱚ ᱢᱮᱱᱟ ᱟᱹᱛᱩ ᱨᱤᱱᱤᱡ, ᱩᱱᱤ ᱠᱟᱱᱟᱭ ᱛᱟᱵᱚ ᱥᱨᱤᱡᱩᱠᱛᱚ ᱦᱮᱢᱵᱨᱟ ᱦᱟᱸᱥᱫᱟ, ᱱᱩᱭ ᱦᱚᱸ ᱱᱟᱦᱟᱜ ᱱᱟᱭᱠᱮ ᱠᱟᱱᱟ, ᱱᱩᱭ ᱫᱚ ᱱᱤᱛᱚᱜᱤᱡ ᱱᱟᱭᱠᱮ ᱠᱟᱱᱟᱭ ᱛᱟᱵᱚ, ᱱᱤᱛᱚᱜ ᱢᱮᱱᱟᱭᱟ, ᱩᱱᱤ ᱠᱟᱱᱟᱭ᱾ ᱟᱨ ᱥᱨᱤᱡᱩᱠᱛᱚ ᱢᱚᱱᱥᱟ ᱢᱩᱨᱢᱩ, ᱯᱟᱲᱥᱟ ᱢᱟᱹᱡᱷᱤ ᱵᱟᱵᱟ, ᱱᱩᱠᱤᱱ ᱫᱚ ᱱᱟᱦᱟᱜ ᱯᱟᱲᱥᱟ ᱢᱟᱹᱡᱷᱤ ᱵᱟᱵᱟ ᱜᱚᱢᱠᱮ ᱛᱟᱹᱠᱤᱱ ᱠᱟᱱᱟ ᱠᱤᱱ᱾ ᱟᱨ ᱥᱨᱤᱡᱩᱠᱛᱚ ᱥᱟᱫᱷᱟᱭ ᱥᱚᱨᱮᱱ, ᱯᱟᱲᱥᱟ ᱢᱟᱹᱡᱷᱤ ᱵᱟᱵᱟ, ᱢᱮᱱ ᱫᱚ ᱟᱨ ᱢᱤᱫᱴᱟᱝ ᱢᱟᱹᱡᱷᱤ ᱵᱟᱵᱟ ᱱᱟᱦᱟᱜ ᱛᱟᱵᱚ, ᱴᱷᱤᱠ ᱜᱮᱭᱟ᱾ ᱱᱩᱠᱤᱱ ᱫᱚ ᱱᱟᱦᱟᱜ ᱵᱟᱨᱭᱟ ᱢᱟᱹᱡᱷᱤ ᱵᱟᱵᱟ, ᱵᱟᱨᱭᱟ ᱱᱟᱭᱠᱮ ᱵᱟᱵᱟ ᱢᱮᱱᱟᱜ ᱠᱤᱱᱟ᱾ ᱟᱨ ᱴᱷᱤᱠ ᱜᱮᱭᱟ, ᱛᱚᱵᱮ ᱟᱹᱰᱤ ᱱᱟᱯᱟᱭ, ᱡᱟᱦᱩ ᱜᱮᱥᱴ, ᱟᱹᱰᱤ ᱠᱷᱟᱥ ᱠᱷᱟᱥ ᱦᱚᱲ ᱢᱮᱱᱟᱜ ᱠᱚᱣᱟ᱾ ᱟᱨ ᱱᱚᱰᱮ ᱯᱨᱮᱥᱤᱰᱮᱱᱴ ᱞᱮᱠᱟᱛᱮ ᱢᱮᱱᱟᱜ ᱠᱚᱣᱟ ᱡᱟᱦᱟᱸ ᱪᱮ ᱦᱮᱢᱚᱱᱛ ᱦᱟᱸᱥᱫᱟ, ᱟᱨ ᱟᱹᱠᱤᱱᱟᱜ ᱠᱚᱱᱴᱟᱠᱴ ᱱᱚᱢᱵᱚᱨ ᱦᱩᱭᱩᱜ ᱠᱟᱱᱟ 8018262129᱾ ᱚᱱᱟ ᱥᱟᱶᱛᱮ ᱯᱟᱛᱟ ᱢᱟᱹᱡᱷᱤ ᱮᱢᱰᱤ ᱞᱚᱠᱷᱢᱚᱬ ᱦᱟᱸᱥᱫᱟ, ᱟᱹᱠᱤᱱᱟᱜ ᱢᱳᱵᱟᱭᱤᱞ ᱱᱚᱢᱵᱚᱨ ᱦᱩᱭᱩᱜ ᱠᱟᱱᱟ 8917406487᱾ ᱚᱱᱟ ᱥᱟᱶᱛᱮ ᱥᱮᱠᱨᱮᱴᱟᱨᱤ ᱱᱤᱢᱟᱭ ᱦᱟᱸᱥᱫᱟ, ᱟᱹᱠᱤᱱᱟᱜ ᱠᱚᱱᱴᱟᱠᱴ ᱱᱚᱢᱵᱚᱨ 9204372890᱾ ᱟᱨ ᱚᱱᱟ ᱥᱟᱶᱛᱮ ᱵᱷᱟᱭᱤᱥ ᱯᱨᱮᱥᱤᱰᱮᱱᱴ ᱥᱩᱱᱤᱞ ᱠᱩᱢᱟᱨ ᱢᱩᱨᱢᱩ, ᱟᱹᱠᱤᱱᱟᱜ ᱠᱚᱱᱴᱟᱠᱴ ᱱᱚᱢᱵᱚᱨ ᱦᱩᱭᱩᱜ ᱠᱟᱱᱟ 7077483775᱾ ᱟᱨ ᱢᱮᱱᱮᱡᱟᱨ ᱦᱩᱭᱩᱜ ᱠᱟᱱᱟᱭ ᱡᱤᱵᱤᱮᱱ ᱦᱟᱸᱥᱫᱟ, ᱢᱮᱱᱫᱚ ᱟᱹᱠᱤᱱᱟᱜ ᱠᱚᱱᱴᱟᱠᱴ ᱱᱚᱢᱵᱚᱨ 8456090329᱾ ᱟᱥᱤᱥᱴᱮᱱᱴ ᱥᱮᱠᱨᱮᱴᱟᱨᱤ ᱫᱚᱥᱨᱚᱛᱷᱤ ᱢᱟᱨᱰᱤ, ᱟᱹᱠᱤᱱᱟᱜ ᱠᱚᱱᱴᱟᱠᱴ ᱱᱚᱢᱵᱚᱨ 7894337448᱾ ᱟᱹᱰᱤ ᱟᱹᱰᱤ ᱥᱟᱨᱦᱟᱣ, ᱡᱟᱦᱳ, ᱟᱹᱰᱤ ᱱᱟᱯᱟᱭ ᱱᱟᱯᱟᱭ ᱭᱚᱝ ᱮᱱᱟᱨᱡᱮᱴᱤᱠ ᱠᱚᱲᱟ ᱢᱮᱱᱟᱜ ᱠᱚᱣᱟ ᱛᱟᱵᱚ, ᱴᱷᱤᱠ ᱜᱮᱭᱟ᱾ ᱟᱨ ᱟᱹᱰᱤ ᱪᱷᱩᱴᱟᱹᱣ ᱠᱚᱲᱟ ᱠᱟᱱᱟ ᱠᱚ, ᱢᱮᱱᱫᱚ ᱯᱨᱚᱛᱮᱠ ᱥᱮᱨᱢᱟ ᱜᱮ ᱯᱟᱛᱟ ᱯᱟᱲᱥᱟ ᱨᱮᱭᱟᱜ ᱡᱟᱦᱟᱸ ᱛᱤᱱᱟᱹᱜ ᱱᱟᱦᱟᱜ ᱢᱟᱱᱮ ᱜᱮᱫᱟᱨᱤᱝ ᱦᱩᱭᱩᱜ ᱠᱟᱱᱟ, ᱟᱹᱰᱤ ᱠᱷᱟᱥ, ᱟᱹᱰᱤ ᱡᱚᱵᱚᱨᱡᱚᱥᱛ ᱦᱩᱭᱩᱜ ᱠᱟᱱᱟ᱾ ᱟᱨ ᱚᱱᱟ ᱥᱟᱶ ᱥᱟᱶᱛᱮ ᱡᱟᱦᱟᱸ ᱪᱮ ᱱᱟᱦᱟᱜ ᱱᱚᱰᱮ ᱟᱹᱫᱤᱢ ᱠᱷᱮᱨᱣᱟᱲ ᱤᱭᱩᱱᱟᱭᱴᱮᱰ ᱠᱞᱟᱵᱽ ᱯᱟᱛᱟ ᱯᱟᱲᱥᱟ ᱨᱮᱭᱟᱜ ᱡᱟᱦᱟᱸ ᱱᱟᱦᱟᱜ ᱠᱩᱠᱰᱟ ᱩᱰᱟ ᱠᱟᱞᱪᱟᱨ, ᱡᱟᱦᱟᱸ ᱪᱮ ᱱᱟᱦᱟᱜ ᱠᱩᱠᱰᱟ ᱩᱰᱟ ᱠᱟᱞᱪᱟᱨ ᱯᱨᱳᱜᱨᱟᱢ ᱠᱟᱱᱟ ᱱᱚᱣᱟ ᱫᱚ ᱮᱠᱪᱩᱭᱮᱞᱤ᱾ ᱟᱨ ᱱᱚᱣᱟ ᱯᱨᱳᱜᱨᱟᱢ ᱧᱩᱛᱩᱢ ᱫᱚ ᱱᱟᱦᱟᱜ ᱟᱹᱰᱤ ᱠᱚᱢ ᱦᱚᱲ ᱠᱚ ᱵᱟᱲᱟᱭᱟ, ᱢᱮᱱᱫᱚ ᱩᱰᱟ ᱠᱟᱞᱪᱟᱨ ᱯᱨᱳᱜᱨᱟᱢ ᱠᱟᱱᱟ ᱛᱟᱠᱚ᱾ ᱟᱨ ᱚᱱᱟ ᱜᱮ ᱱᱟᱦᱟᱜ ᱯᱟᱛᱟ ᱯᱟᱲᱥᱟ ᱧᱩᱛᱩᱢ ᱢᱮᱱᱟᱜᱼᱟ, ᱱᱤᱛᱚᱜ ᱫᱷᱟᱹᱨᱤᱡ ᱛᱮ ᱟᱠᱚ ᱠᱚ ᱵᱚᱸᱜᱟ ᱵᱩᱨᱩ ᱟᱹᱜᱩ ᱟᱠᱟᱫᱼᱟ᱾ ᱟᱨ ᱟᱹᱰᱤ ᱠᱷᱟᱥ ᱦᱩᱭᱩᱜ ᱠᱟᱱᱟ, ᱱᱚᱰᱮ ᱠᱚ ᱚᱞ ᱦᱚᱪᱚ ᱟᱠᱟᱫᱼᱟ, ᱡᱟᱣ ᱥᱮᱨᱢᱟ ᱞᱮᱠᱟᱛᱮ ᱯᱩᱥ ᱵᱚᱸᱜᱟ ᱥᱟᱠᱨᱟᱛ ᱯᱚᱨᱚᱵᱽ ᱛᱟᱭᱚᱢ ᱨᱟᱹᱥᱠᱟᱹ ᱜᱮ ᱜᱩᱨᱞᱟᱹᱣ ᱥᱮᱴᱮᱨᱱᱟ ᱯᱟᱲᱥᱟ ᱯᱟᱛᱟ 18/1/2026 ᱨᱤᱠᱷᱚ ᱨᱚᱵᱤᱵᱟᱨ ᱦᱤᱞᱳᱜ ᱠᱷᱚᱱ 22/1/2026 ᱨᱤᱠᱷᱚ ᱜᱩᱨᱩᱵᱟᱨ ᱦᱤᱞᱳᱜ ᱫᱷᱟᱹᱵᱤᱡ ᱵᱟᱡᱽ ᱵᱟᱡᱽᱱᱟ ᱦᱟᱱᱛᱮ ᱯᱟᱛᱟ ᱴᱟᱺᱰᱤ ᱟᱸᱫᱳᱲ ᱨᱮᱜᱮ ᱛᱟᱦᱮᱸ ᱠᱚᱜᱼᱟ ᱛᱟᱵᱚ, ᱴᱷᱤᱠ ᱜᱮᱭᱟ᱾ ᱟᱹᱰᱤ ᱱᱟᱯᱟᱭ ᱠᱟᱛᱷᱟ ᱠᱚ ᱚᱞ ᱟᱠᱟᱫᱼᱟ᱾ ᱯᱟᱛᱟ ᱮᱱᱮᱡ ᱨᱩᱥᱤᱠᱤᱭᱟᱹ ᱟᱨ ᱱᱟᱪᱚᱱᱤᱭᱟᱹ ᱠᱚᱣᱟᱜ ᱨᱩ ᱨᱟᱦᱟ ᱡᱟᱸᱜᱟ ᱠᱚᱞᱥᱟ ᱛᱮ ᱰᱤᱜᱽᱞᱟᱹ ᱰᱤᱜᱽᱞᱤ ᱟᱸᱫᱳᱲ ᱨᱮᱜᱮ ᱛᱟᱦᱮᱱᱟ᱾ ᱢᱟ ᱮᱱᱠᱷᱟᱱ ᱱᱮᱣᱛᱟ ᱛᱟᱦᱮᱸᱭᱮᱱᱟ, ᱡᱮᱢᱚᱱ ᱞᱩᱜᱩᱵᱩᱨᱩ ᱯᱩᱦᱩ ᱞᱮᱠᱟ ᱜᱩᱨᱞᱟᱹᱣ ᱥᱮᱴᱮᱨᱚᱜ ᱛᱟᱵᱚᱱ ᱢᱟ᱾ ᱴᱷᱤᱠ ᱜᱮᱭᱟ, ᱟᱹᱰᱤ ᱱᱟᱯᱟᱭ ᱠᱟᱛᱷᱟ ᱠᱚ ᱚᱞ ᱦᱚᱪᱚ ᱟᱠᱟᱫᱼᱟ᱾ ᱟᱨ 18 ᱠᱷᱚᱱ 22 ᱛᱟᱹᱨᱤᱠᱷ ᱛᱟᱵᱚ ᱯᱟᱛᱟ ᱫᱚ ᱦᱩᱭᱩᱜᱼᱟ, ᱚᱱᱟ ᱛᱟᱞᱟ ᱢᱟᱞᱟ ᱨᱮᱜᱮ ᱱᱟᱦᱟᱜ ᱟᱹᱰᱤᱜᱟᱱ ᱮᱱᱮᱡ ᱥᱮᱨᱮᱧ ᱢᱮᱱᱟᱜᱼᱟ᱾ ᱛᱚ ᱴᱷᱤᱠ ᱜᱮᱭᱟ, ᱱᱤᱭᱟᱹ ᱫᱷᱟᱣ ᱥᱮᱴᱮᱨᱚᱜ ᱢᱟ᱾ ᱟᱨᱦᱚᱸ ᱜᱟᱛᱮ ᱠᱚ, ᱟᱨ ᱢᱤᱫᱴᱟᱝ ᱵᱟᱰᱟᱭ ᱡᱚᱝ ᱠᱟᱛᱷᱟ, ᱱᱤᱭᱟᱹ ᱫᱷᱟᱣᱟᱜ ᱟᱹᱰᱤ ᱡᱚᱵᱚᱨᱡᱚᱥᱛ ᱡᱟᱛᱨᱟ ᱠᱚ ᱟᱹᱜᱩᱭᱮᱫ ᱛᱟᱵᱚ᱾ ᱢᱮᱱᱫᱚ 10:30 ᱴᱟᱲᱟᱝ ᱠᱷᱚᱱ ᱡᱟᱦᱟᱱᱟᱜ ᱠᱚ ᱫᱮᱠᱷᱟᱣ ᱟᱵᱚᱱᱟ᱾ ᱱᱚᱰᱮ ᱱᱟᱦᱟᱜ ᱠᱤᱱ ᱥᱚᱦᱚᱨ ᱥᱮᱴᱮᱨᱚᱜ ᱠᱟᱱᱟ ᱟᱹᱰᱤ ᱧᱩᱛᱩᱢᱟᱱ ᱡᱟᱛᱨᱟ ᱜᱮ, ᱡᱟᱦᱟᱸ ᱪᱮ ᱜᱚᱴᱟ ᱫᱤᱥᱚᱢ ᱫᱩᱱᱤᱭᱟᱹ ᱠᱤᱱ ᱦᱩᱞᱪᱩᱞ ᱟᱠᱟᱫᱼᱟ, ᱜᱚᱴᱟ ᱫᱤᱥᱚᱢ ᱱᱟᱦᱟᱜ ᱠᱤᱱ ᱦᱩᱞᱟᱹ ᱪᱟᱢᱠᱟ ᱟᱠᱟᱫᱼᱟ᱾ ᱢᱮᱱᱫᱚ ᱡᱟᱦᱟᱸᱭ ᱧᱩᱛᱩᱢᱟᱱ ᱡᱟᱛᱨᱟ ᱛᱟᱵᱚ ᱵᱟᱵᱟ ᱜᱚᱡᱮᱥᱚᱨ ᱜᱟᱭᱟᱱ ᱵᱟᱠᱷᱳᱞ, ᱟᱨ ᱟᱹᱰᱤ ᱩᱥᱟᱹᱨᱟ ᱜᱮ ᱱᱟᱦᱟᱜ ᱠᱤᱱ ᱥᱚᱦᱚᱨ ᱥᱮᱴᱮᱨᱚᱜ ᱠᱟᱱᱟ ᱯᱟᱛᱟ ᱯᱟᱲᱥᱟ ᱨᱮ ᱛᱟᱵᱚ᱾ ᱟᱨ ᱱᱚᱰᱮ ᱱᱟᱦᱟᱜ ᱟᱹᱠᱤᱱᱟᱜ ᱯᱚᱛᱚᱵ ᱧᱩᱛᱩᱢ ᱦᱩᱭᱩᱜ ᱠᱟᱱᱟ ᱱᱤᱭᱟᱹ ᱫᱷᱟᱣ 2026 ᱨᱮᱭᱟᱜ ᱱᱟᱣᱟ ᱜᱟᱭᱟᱱ ᱯᱚᱛᱚᱵ ᱡᱟᱦᱟᱸ ᱱᱟᱦᱟᱜ ᱧᱩᱛᱩᱢ ᱛᱟᱹᱠᱤᱱ ᱦᱩᱭᱩᱜ ᱠᱟᱱᱟ ᱡᱤᱣᱤ ᱡᱚᱞᱚᱱᱚᱜ ᱠᱟᱱ ᱦᱨᱤᱫᱚᱭ ᱛᱟᱞᱟᱨᱮ ᱤᱧ ᱫᱩᱧ ᱛᱟᱦᱮᱱ ᱚᱠᱚᱭ ᱦᱤᱨᱞᱟᱹ ᱨᱮ᱾ ᱴᱷᱤᱠ ᱜᱮᱭᱟ, ᱡᱤᱣᱤ ᱡᱚᱞᱚᱱᱚᱜ ᱠᱟᱱ ᱦᱨᱤᱫᱚᱭ ᱛᱟᱞᱟᱨᱮ ᱤᱧ ᱫᱩᱧ ᱛᱟᱦᱮᱱ ᱚᱠᱚᱭ ᱦᱤᱨᱞᱟᱹ ᱨᱮ᱾ ᱟᱹᱰᱤ ᱡᱚᱵᱚᱨᱡᱚᱥᱛ ᱱᱚᱣᱟ ᱨᱮᱭᱟᱜ ᱯᱚᱛᱚᱵ ᱧᱩᱛᱩᱢ ᱦᱚᱸ ᱛᱟᱵᱚ ᱦᱩᱭ ᱟᱠᱟᱱᱟ᱾ ᱟᱨ ᱡᱟᱛᱨᱟ ᱪᱮᱫ ᱞᱮᱠᱟ ᱱᱟᱦᱟᱜ ᱦᱩᱭ ᱠᱚᱜᱼᱟ, ᱚᱱᱟ ᱥᱟᱱᱟᱢ ᱠᱚᱣᱟᱜ ᱠᱩᱠᱞᱤ ᱛᱟᱦᱮᱸ ᱠᱚᱜᱼᱟ ᱛᱟᱵᱚ, ᱴᱷᱤᱠ ᱜᱮᱭᱟ᱾ ᱟᱨ ᱱᱚᱰᱮ ᱱᱟᱦᱟᱜ ᱴᱤᱠᱤᱴ ᱨᱮᱭᱟᱜ ᱜᱚᱱᱚᱝ ᱢᱮᱱᱟᱜᱼᱟ ᱛᱟᱵᱚ VIP 130 ᱴᱟᱠᱟ, ᱥᱯᱮᱥᱟᱞ 100 ᱴᱟᱠᱟ, ᱟᱨ ᱢᱮᱱᱫᱚ ᱜᱨᱟᱣᱩᱱᱰ ᱨᱮ, ᱢᱮᱱᱫᱚ ᱫᱷᱟᱹᱨᱛᱤ ᱟᱭᱳ ᱠᱚᱞᱮ ᱨᱮᱫᱚ 80 ᱥᱩᱢᱩᱝ, ᱢᱮᱱᱫᱚ 80 ᱴᱟᱠᱟ ᱥᱩᱢᱩᱝ ᱛᱟᱵᱚ, ᱴᱷᱤᱠ ᱜᱮᱭᱟ᱾ ᱟᱨ ᱟᱹᱰᱤ ᱩᱥᱟᱹᱨᱟ ᱜᱮ ᱥᱮᱴᱮᱨᱚᱜ ᱠᱟᱱᱟ ᱯᱟᱛᱟ ᱯᱟᱲᱥᱟ᱾ ᱟᱨ ᱰᱨᱟᱢᱟ ᱫᱚ ᱱᱟᱦᱟᱜ ᱦᱩᱭᱩᱜᱼᱟ ᱛᱟᱵᱚ, ᱢᱮᱱᱫᱚ ᱞᱚᱝ ᱡᱟᱛᱨᱟ ᱢᱮᱱᱟᱜᱼᱟ 21 ᱛᱟᱹᱨᱤᱠᱷ 1 ᱢᱟᱥ 2026 ᱵᱩᱫᱷᱵᱟᱨ ᱦᱤᱞᱳᱜ, ᱢᱮᱱᱫᱚ ᱵᱩᱫᱷᱵᱟᱨ ᱧᱤᱫᱟᱹ ᱦᱩᱭᱩᱜᱼᱟ᱾ ᱟᱨ ᱴᱷᱤᱠ ᱜᱮᱭᱟ, ᱛᱟᱺᱜᱤ ᱛᱟᱲᱟᱜ ᱛᱟᱦᱮᱸ ᱠᱚᱜ ᱢᱟ᱾ ᱟᱨ ᱚᱱᱟ ᱥᱟᱶ ᱥᱟᱶᱛᱮ ᱜᱟᱛᱮ ᱠᱚ, 20 ᱛᱟᱹᱨᱤᱠᱷ ᱫᱚ ᱱᱟᱦᱟᱜ ᱢᱮᱱᱟᱜᱼᱟ ᱟᱹᱰᱤ ᱥᱩᱯᱟᱨ ᱵᱟᱢᱯᱟᱨ ᱯᱨᱟᱭᱤᱡᱽ ᱠᱚ ᱫᱚᱦᱚ ᱟᱠᱟᱫ, ᱪᱮᱫ ᱪᱮᱫ ᱨᱮᱭᱟᱜ ᱢᱟᱥᱮ? ᱱᱚᱣᱟ ᱫᱚ ᱱᱟᱦᱟᱜ ᱯᱟᱛᱟ ᱮᱱᱮᱡ ᱨᱮᱭᱟᱜ ᱯᱨᱟᱭᱤᱡᱽ ᱠᱚ ᱫᱚᱦᱚ ᱟᱠᱟᱫ᱾ 20 ᱛᱟᱹᱨᱤᱠᱷ ᱫᱚ ᱛᱟᱵᱚ ᱡᱟᱦᱟᱸ ᱪᱮ ᱱᱟᱦᱟᱜ ᱢᱚᱝᱜᱚᱞᱵᱟᱨ ᱯᱟᱲᱟᱜ ᱠᱟᱱᱟ, ᱯᱟᱛᱟ ᱮᱱᱮᱡ ᱨᱮᱭᱟᱜ ᱯᱨᱟᱭᱤᱡᱽ ᱠᱚ ᱫᱚᱦᱚ ᱟᱠᱟᱫ ᱛᱟᱵᱚ᱾ ᱯᱟᱛᱟ ᱮᱱᱮᱡ ᱨᱮᱭᱟᱜ ᱯᱨᱟᱭᱤᱡᱽ ᱦᱩᱭᱩᱜ ᱠᱟᱱᱟ first prize dressing table, second prize dressing table, third prize table fan, fourth prize ᱥᱳᱱᱟ ᱯᱷᱩᱞᱤ, ᱯᱷᱤᱯᱛᱷ ᱯᱨᱟᱭᱤᱡᱽ ᱢᱮᱱᱟᱜᱼᱟ ᱥᱴᱤᱞ ᱦᱟᱸᱰᱟ, ᱥᱤᱠᱥᱛᱷ ᱯᱨᱟᱭᱤᱡᱽ ᱥᱴᱤᱞ ᱦᱟᱸᱰᱟ, ᱥᱮᱵᱷᱮᱱ ᱦᱚᱸ ᱥᱴᱤᱞ ᱦᱟᱸᱰᱟ ᱜᱮ, ᱮᱭᱤᱴ ᱦᱚᱸ ᱥᱴᱤᱞ ᱦᱟᱸᱰᱟ ᱜᱮ, ᱱᱟᱭᱤᱱᱛᱷ ᱨᱮᱦᱚᱸ ᱥᱴᱤᱞ ᱦᱟᱸᱰᱟ ᱜᱮ, 10th ᱨᱮ ᱢᱮᱱᱟᱜᱼᱟ ᱥᱴᱤᱞ ᱵᱟᱹᱞᱴᱤ, 11 ᱨᱮ ᱥᱴᱤᱞ ᱵᱟᱹᱞᱴᱤ, 12 ᱨᱮ ᱥᱴᱤᱞ ᱵᱟᱹᱞᱴᱤ, ᱟᱨ 13 ᱥᱤᱨᱤᱭᱟᱞ ᱨᱮ ᱢᱮᱱᱫᱚ 13 ᱨᱮᱫᱚ ᱥᱟᱹᱲᱤ ᱢᱮᱱᱟᱜᱼᱟ, 14 ᱨᱮᱦᱚᱸ ᱥᱟᱹᱲᱤ ᱜᱮ ᱢᱮᱱᱟᱜᱼᱟ, 15 ᱨᱮᱦᱚᱸ ᱥᱟᱹᱲᱤ ᱜᱮ ᱢᱮᱱᱟᱜᱼᱟ ᱛᱟᱵᱚ, ᱴᱷᱤᱠ ᱜᱮᱭᱟ᱾ ᱚᱱᱟ ᱥᱟᱶᱛᱮ 21 ᱛᱟᱹᱨᱤᱠᱷ, ᱟᱨ 21 ᱛᱟᱹᱨᱤᱠᱷ ᱫᱚ ᱱᱟᱦᱟᱜ ᱦᱩᱭᱩᱜ ᱠᱟᱱᱟ ᱛᱟᱵᱚ ᱵᱩᱫᱷᱵᱟᱨ, ᱴᱷᱤᱠ ᱜᱮᱭᱟ᱾ ᱯᱟᱛᱟ ᱮᱱᱮᱡ ᱯᱨᱟᱭᱤᱡᱽ ᱤᱱᱟᱹ ᱦᱤᱞᱳᱜ ᱦᱚᱸ ᱢᱮᱱᱟᱜᱼᱟ ᱛᱟᱵᱚ, ᱢᱤᱥ ᱯᱟᱛᱟ ᱢᱟᱹᱭ ᱢᱮᱱᱟᱜᱼᱟ, ᱟᱞᱢᱟᱨᱤ ᱢᱮᱱᱟᱜᱼᱟ, ᱢᱤᱥ ᱯᱟᱛᱟ ᱢᱟᱹᱭ ᱞᱟᱹᱜᱤᱫ ᱟᱞᱢᱤᱨᱟ᱾ ᱚᱱᱟ ᱥᱟᱶ ᱥᱟᱶᱛᱮ ᱯᱷᱟᱥᱴ ᱯᱨᱟᱭᱤᱡᱽ ᱢᱮᱱᱟᱜᱼᱟ ᱟᱞᱢᱟᱨᱤ ᱜᱮ, second prize dressing table, third prize ᱦᱚᱸ ᱰᱨᱮᱥᱤᱝ ᱴᱮᱵᱩᱞ ᱜᱮ, ᱯᱷᱳᱨᱛᱷ ᱯᱨᱟᱭᱤᱡᱽ ᱦᱚᱸ ᱰᱨᱮᱥᱤᱝ ᱴᱮᱵᱩᱞ ᱜᱮ, ᱯᱷᱟᱭᱤᱵᱷ ᱦᱚᱸ ᱰᱨᱮᱥᱤᱝ ᱴᱮᱵᱩᱞ, ᱥᱤᱠᱥᱛᱷ ᱦᱚᱸ ᱰᱨᱮᱥᱤᱝ ᱴᱮᱵᱩᱞ, ᱥᱮᱵᱷᱮᱱᱛᱷ ᱦᱚᱸ ᱰᱨᱮᱥᱤᱝ ᱴᱮᱵᱩᱞ᱾ ᱚᱱᱟ ᱥᱟᱶᱛᱮ ᱮᱭᱤᱴ ᱯᱨᱟᱭᱤᱡᱽ ᱢᱮᱱᱟᱜᱼᱟ ᱴᱮᱵᱩᱞ ᱯᱷᱮᱱ, ᱱᱟᱭᱤᱱ ᱯᱨᱟᱭᱤᱡᱽ ᱢᱮᱱᱟᱜᱼᱟ ᱴᱮᱵᱩᱞ ᱯᱷᱮᱱ, 10 ᱨᱮᱦᱚᱸ ᱥᱳᱱᱟᱯᱷᱩᱞᱤ, 11 ᱥᱳᱱᱟᱯᱷᱩᱞᱤ, ᱟᱨ 12 ᱨᱮ ᱦᱩᱭᱩᱜ ᱠᱟᱱᱟ ᱢᱮᱱᱫᱚ 12 ᱨᱮ ᱥᱴᱤᱞ ᱦᱟᱸᱰᱷᱟ, 13 ᱨᱮᱦᱚᱸ ᱥᱴᱤᱞ ᱦᱟᱸᱰᱷᱟ, 14 ᱨᱮᱦᱚᱸ ᱥᱴᱤᱞ ᱦᱟᱸᱰᱷᱟ, 15 ᱨᱮᱦᱚᱸ ᱥᱴᱤᱞ ᱦᱟᱸᱰᱷᱟ, 16 ᱨᱮᱦᱚᱸ ᱥᱴᱤᱞ ᱦᱟᱸᱰᱷᱟ, 17 ᱨᱮ ᱥᱴᱤᱞ ᱵᱟᱹᱞᱴᱤ, 18 ᱨᱮ ᱥᱴᱤᱞ ᱵᱟᱹᱞᱴᱤ, 19 ᱨᱮ ᱦᱩᱭᱩᱜ ᱠᱟᱱᱟ ᱥᱴᱤᱞ ᱵᱟᱹᱞᱴᱤ ᱜᱮ, 20 ᱨᱮ ᱦᱩᱭᱩᱜ ᱠᱟᱱᱟ ᱥᱟᱹᱲᱤ, ᱟᱨ 21 ᱦᱚᱸ ᱥᱟᱹᱲᱤ ᱜᱮ, 22 ᱦᱚᱸ ᱥᱟᱹᱲᱤ ᱜᱮ᱾ ᱚᱱᱟ ᱥᱟᱶᱛᱮ 23 ᱨᱮᱭᱟᱜ ᱢᱮᱱᱟᱜᱼᱟ, 23 ᱥᱤᱨᱤᱭᱟᱞ ᱨᱮᱭᱟᱜ VIP ticket one piece ᱠᱚ ᱮᱢᱟ ᱠᱚᱣᱟ᱾ ᱟᱨ ᱚᱱᱟ ᱥᱟᱶᱛᱮ 24 ᱥᱤᱨᱤᱭᱟᱞ ᱨᱮ ᱢᱮᱱᱟᱜᱼᱟ, 24th ᱨᱮ ᱢᱮᱱᱟᱜᱼᱟ ᱥᱯᱮᱥᱟᱞ ᱴᱤᱠᱤᱴ ᱚᱣᱟᱱ ᱯᱤᱥ᱾ ᱚᱱᱟ ᱥᱟᱶᱛᱮ 25 ᱨᱮ ᱜᱨᱟᱣᱩᱱᱰ ᱴᱤᱠᱤᱴ ᱛᱟᱵᱚ, ᱴᱷᱤᱠ ᱜᱮᱭᱟ, ᱚᱣᱟᱱ ᱯᱤᱥ᱾ ᱢᱮᱱᱫᱚ ᱡᱟᱛᱨᱟ ᱴᱤᱠᱤᱴ ᱦᱚᱸ ᱱᱚᱰᱮ ᱥᱟᱱᱛᱚᱱᱟ ᱢᱩᱲᱚᱠ ᱞᱮᱠᱟᱛᱮ ᱥᱤᱨᱯᱷᱟᱹ ᱞᱮᱠᱟᱛᱮ ᱠᱚ ᱫᱚᱦᱚ ᱟᱠᱟᱫ ᱛᱟᱵᱚ, ᱴᱷᱤᱠ ᱜᱮᱭᱟ᱾ ᱢᱮᱱᱫᱚ ᱢᱤᱫ ᱧᱤᱫᱟᱹ ᱧᱮᱞ ᱨᱮᱭᱟᱜ ᱥᱩᱡᱳᱜᱽ ᱠᱚ ᱮᱢ ᱟᱠᱟᱫ ᱠᱚᱣᱟ᱾ ᱡᱟᱦᱟᱸᱭ ᱱᱟᱦᱟᱜ ᱱᱤᱭᱟᱹ 23, 24, 25 ᱥᱤᱨᱤᱭᱟᱞ ᱨᱮ ᱡᱟᱦᱟᱱᱟᱜ ᱠᱚ ᱯᱟᱲᱟᱜᱼᱟ, ᱯᱨᱟᱭᱤᱡᱽ ᱨᱮᱱ ᱠᱚ ᱦᱚᱠᱫᱟᱨᱚᱜᱼᱟ, ᱢᱮᱱᱫᱚ ᱞᱟᱜᱽᱬᱮ ᱮᱱᱮᱡ ᱨᱮ, ᱩᱱᱠᱩ ᱫᱚ ᱧᱤᱫᱟᱹ ᱡᱟᱛᱨᱟ ᱦᱟᱜ ᱴᱤᱠᱤᱴ ᱠᱚ ᱧᱟᱢᱟ, ᱡᱟᱦᱟᱸ ᱪᱮ VIP ticket, special ticket, ᱚᱱᱟ ᱥᱟᱶᱛᱮ ᱜᱨᱟᱣᱩᱱᱰ ᱴᱤᱠᱤᱴ ᱦᱚᱸᱠᱚ ᱧᱟᱢᱟ ᱛᱟᱵᱚ᱾ ᱟᱹᱰᱤ ᱨᱟᱹᱥᱠᱟᱹ ᱠᱟᱛᱷᱟ᱾ ᱡᱟᱦᱳ, ᱱᱚᱣᱟ ᱫᱚ ᱱᱟᱦᱟᱜ ᱮᱴᱟᱜ ᱨᱮᱫᱚ ᱵᱟᱠᱚ ᱫᱚᱦᱚᱭᱟ, ᱯᱟᱛᱟ ᱯᱟᱲᱥᱟ ᱨᱮᱠᱚ ᱫᱚᱦᱚᱭᱟ᱾ ᱟᱨ ᱟᱹᱰᱤ ᱡᱚᱵᱚᱨᱡᱚᱥᱛ ᱱᱤᱭᱟᱹ ᱫᱷᱟᱣ ᱡᱟᱛᱨᱟ ᱢᱮᱱᱟᱜᱼᱟ ᱛᱟᱵᱚ, ᱟᱨ ᱱᱤᱦᱟᱹᱛᱤ ᱥᱮᱴᱮᱨ ᱦᱤᱡᱩᱜ ᱢᱟ᱾ ᱟᱨ ᱟᱹᱰᱤ ᱠᱷᱟᱥ ᱠᱷᱟᱥ ᱯᱨᱟᱭᱤᱡᱽ ᱦᱚᱸ ᱢᱮᱱᱟᱜᱼᱟ᱾ ᱟᱨ ᱱᱚᱰᱮ ᱢᱮᱱᱟᱜᱼᱟ ᱪᱚᱨᱚᱠ ᱞᱩᱠ ᱠᱚᱲᱟ ᱠᱚ ᱞᱟᱹᱜᱤᱫ ᱥᱯᱮᱥᱟᱞ ᱢᱮᱱᱟᱜᱼᱟ, ᱪᱮᱫ ᱢᱟᱥᱮ? ᱯᱷᱟᱭᱤᱵᱷ ᱥᱯᱮᱥᱟᱞ ᱠᱟᱪᱟ ᱫᱷᱩᱛᱤ ᱛᱟᱵᱚ ᱢᱮᱱᱟᱜᱼᱟ, ᱯᱟᱸᱪ ᱯᱤᱥ ᱢᱮᱱᱟᱜᱼᱟ, ᱯᱟᱸᱪ ᱯᱤᱥ ᱠᱟᱪᱟ ᱢᱮᱱᱟᱜᱼᱟ᱾ ᱟᱨ ᱱᱚᱰᱮ ᱠᱚ ᱚᱞ ᱟᱠᱟᱫᱼᱟ, ᱴᱳᱠᱮᱱ ᱵᱷᱤᱛᱤᱨ ᱠᱷᱚᱱ ᱜᱮ ᱯᱨᱟᱭᱤᱡᱽ ᱨᱤᱱ ᱦᱚᱠᱫᱟᱨ ᱦᱩᱭᱩᱜᱼᱟ᱾ ᱯᱟᱛᱟ ᱮᱱᱮᱡ ᱮᱛᱚᱦᱚᱵ ᱥᱚᱢᱚᱭ 1 ᱴᱟᱲᱟᱝ ᱠᱷᱚᱱ, 1 ᱵᱟᱡᱮ ᱠᱷᱚᱱ ᱛᱟᱵᱚ ᱯᱟᱛᱟ ᱮᱱᱮᱡ ᱫᱚ ᱮᱛᱚᱦᱚᱵᱚᱜᱼᱟ᱾ ᱟᱨ ᱠᱩᱥᱤ ᱵᱟᱹᱥᱤ ᱛᱮ ᱮᱱᱮᱡ ᱫᱚᱵᱚᱱ ᱥᱩᱡᱟ, ᱡᱳᱨ ᱡᱚᱵᱚᱨ ᱫᱚ ᱵᱟᱝ ᱜᱮ, ᱟᱨ ᱵᱟᱝᱠᱷᱟᱱ ᱠᱟᱰᱟ ᱯᱟᱦᱟᱨ ᱛᱟᱵᱚ, ᱴᱷᱤᱠ ᱜᱮᱭᱟ᱾ ᱢᱟᱱᱮ ᱠᱩᱥᱤ ᱵᱟᱹᱥᱤ ᱛᱮᱜᱮ ᱥᱩᱡ ᱦᱩᱭᱩᱜᱼᱟ ᱮᱱᱮᱡ ᱫᱚ, ᱢᱟᱱᱮ ᱡᱚᱵᱚᱨ ᱡᱩᱥᱴᱤ ᱫᱚ ᱟᱞᱚᱯᱮ ᱥᱩᱡᱟ, ᱟᱨ ᱵᱟᱠᱷᱟᱱ ᱫᱚ ᱠᱟᱰᱟ ᱯᱟᱦᱟᱨ ᱠᱚ ᱚᱞ ᱦᱚᱪᱚ ᱟᱠᱟᱫᱼᱟ᱾ ᱟᱨ ᱱᱚᱰᱮ ᱱᱟᱦᱟᱜ ᱱᱚᱣᱟ ᱫᱚ ᱵᱟᱠᱚ ᱚᱞ ᱦᱚᱪᱚ ᱟᱠᱟᱫᱼᱟ, ᱢᱮᱱᱫᱚ ᱵᱟᱹᱦᱩ ᱠᱩᱲᱤ ᱴᱷᱮᱱᱮᱢ ᱥᱩᱡᱟ ᱪᱮ ᱰᱟᱺᱜᱩᱣᱟᱹ ᱠᱩᱲᱤ ᱴᱷᱮᱱᱮᱢ ᱥᱩᱡᱟ, ᱱᱚᱣᱟ ᱠᱚᱫᱚ ᱱᱟᱦᱟᱜ ᱵᱟᱠᱚ ᱚᱞ ᱟᱠᱟᱫᱼᱟ, ᱢᱮᱱᱫᱚ ᱡᱚᱛᱚ ᱜᱮ ᱮᱞᱟᱣ ᱜᱮᱭᱟ᱾ ᱟᱫᱚ ᱚᱱᱮ ᱱᱟᱦᱟᱜ ᱞᱤᱧ ᱢᱮᱱ ᱠᱮᱫ ᱞᱮᱠᱟ, ᱟᱠᱚᱣᱟᱜ ᱚᱞ ᱦᱤᱥᱟᱹᱵ ᱨᱮ ᱡᱟᱦᱟᱸ ᱪᱮ ᱠᱩᱥᱤ ᱵᱟᱹᱥᱤ ᱛᱮ ᱡᱟᱦᱟᱸ ᱨᱮᱜᱮᱢ ᱥᱩᱡ ᱠᱮᱫ, ᱥᱩᱡ ᱫᱚᱠᱚ ᱥᱩᱡ ᱦᱚᱪᱚᱣᱟᱜ ᱜᱮᱭᱟ, ᱢᱮᱱ ᱫᱚᱠᱚ ᱥᱟᱥᱟᱵ ᱜᱮᱭᱟ᱾ ᱟᱨ ᱵᱟᱠᱚ ᱥᱟᱥᱟᱵ ᱠᱷᱟᱱ ᱡᱚᱵᱚᱨ ᱡᱚᱥᱴᱤ ᱫᱚ ᱱᱟᱦᱟᱜ ᱛᱟᱵᱚ ᱵᱟᱭ ᱜᱟᱱᱚᱜᱼᱟ᱾ ᱟᱨ ᱢᱤᱫᱴᱟᱝ ᱠᱩᱲᱤ ᱨᱮ ᱢᱤᱫᱴᱟᱝ ᱠᱚᱲᱟ ᱜᱮ ᱥᱟᱵ ᱫᱟᱲᱮᱭᱟᱜᱼᱟᱭ, ᱴᱷᱤᱠ ᱜᱮᱭᱟ᱾ ᱢᱟᱱᱮ ᱵᱟᱨᱭᱟ ᱠᱚᱲᱟ ᱫᱚ ᱵᱟᱹᱠᱤᱱ ᱥᱟᱵ ᱫᱟᱲᱮᱭᱟᱜᱼᱟ, ᱚᱱᱟ ᱦᱤᱥᱟᱹᱵ ᱛᱮ ᱱᱟᱦᱟᱜ ᱟᱹᱰᱤ ᱱᱟᱯᱟᱭ ᱡᱟᱦᱳ ᱞᱤᱧ ᱵᱩᱡᱷᱟᱹᱣ ᱠᱮᱜᱼᱟ᱾ ᱟᱨ ᱦᱚᱸ ᱜᱟᱛᱮ ᱠᱚ, ᱚᱱᱠᱟ ᱜᱮ ᱟᱹᱰᱤ ᱨᱟᱹᱥᱠᱟᱹ ᱵᱩᱡᱷᱟᱹᱣ ᱮᱱᱟ ᱱᱚᱣᱟ ᱠᱷᱚᱵᱚᱨ ᱠᱚ ᱟᱸᱡᱚᱢ ᱠᱟᱛᱮᱫ, ᱢᱮᱱᱫᱚ ᱯᱟᱛᱟ ᱯᱟᱲᱥᱟ ᱨᱮᱭᱟᱜ ᱱᱮᱣᱛᱟ ᱜᱤᱨᱟᱹ ᱠᱟᱜᱚᱡᱽ ᱥᱟᱠᱟᱢ ᱠᱚ ᱟᱯᱮ ᱥᱟᱱᱟᱢ ᱠᱚ, ᱢᱟᱱᱮᱧ ᱞᱟᱹᱭ ᱥᱚᱫᱚᱨᱟᱫ ᱯᱮᱭᱟ, ᱪᱮᱫ ᱞᱮᱠᱟ ᱯᱮ ᱵᱩᱡᱷᱟᱹᱣ ᱠᱮᱜᱼᱟ ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱤᱧ ᱢᱟ ᱯᱩᱨᱟᱹ ᱡᱳᱨ ᱜᱤᱧ ᱠᱩᱥᱤᱭᱟᱠᱟᱱᱟ᱾ ᱟᱨ ᱪᱮᱫ ᱤᱧ ᱠᱩᱥᱤᱭᱟᱠᱟᱱᱟ ᱢᱟᱥᱮ, ᱡᱟᱦᱟᱸ ᱛᱤᱱᱟᱹᱜ ᱜᱮ ᱟᱵᱚ ᱮᱞᱟᱠᱟ ᱨᱮ, ᱱᱚᱣᱟ ᱦᱩᱭᱮᱱ ᱛᱤᱨᱤᱝ ᱵᱞᱚᱠ, ᱵᱟᱠᱷᱟᱱ ᱫᱚ ᱡᱟᱢᱫᱟ ᱵᱞᱚᱠ, ᱟᱨ ᱵᱟᱝ ᱵᱤᱥᱩᱭ ᱵᱞᱚᱠ, ᱦᱮᱸ ᱪᱮ, ᱟᱨ ᱵᱟᱝ ᱨᱟᱭᱨᱚᱝᱯᱩᱨ ᱵᱞᱚᱠ, ᱡᱟᱦᱟᱸ ᱡᱟᱭᱜᱟ ᱨᱮᱜᱮ ᱱᱟᱦᱟᱜ ᱡᱟᱦᱟᱸ ᱛᱤᱱᱟᱹᱜ ᱯᱨᱳᱜᱨᱟᱢ ᱦᱩᱭᱩᱜ ᱠᱟᱱᱟ, ᱢᱮᱱᱫᱚ ᱯᱟᱛᱟ ᱠᱚ ᱡᱟᱦᱟᱸ ᱠᱚᱨᱮ ᱦᱩᱭᱩᱜ ᱠᱟᱱᱟ, ᱟᱨ ᱵᱟᱝ ᱱᱚᱝᱠᱟ ᱰᱤᱡᱮ ᱞᱟᱜᱽᱲᱮ ᱠᱚ ᱦᱩᱭᱩᱜ ᱠᱟᱱᱟ, ᱟᱨ ᱵᱟᱝ ᱱᱚᱝᱠᱟ ᱛᱩᱢᱫᱟᱜ ᱴᱟᱢᱟᱠ ᱛᱮ ᱞᱟᱜᱽᱲᱮ ᱮᱱᱮᱡ ᱠᱚ ᱦᱩᱭᱩᱜ ᱠᱟᱱᱟ, ᱠᱤᱱᱛᱩ ᱟᱭᱢᱟ ᱡᱟᱭᱜᱟ ᱞᱤᱧ ᱫᱟᱬᱟ ᱟᱠᱟᱫᱼᱟ, ᱚᱠᱟ ᱡᱟᱭᱜᱟ ᱨᱮᱦᱚᱸ ᱚᱱᱠᱟ ᱫᱚ ᱵᱟᱹᱞᱤᱧ ᱧᱮᱞ ᱟᱠᱟᱫᱼᱟ, ᱡᱟᱦᱟᱸ ᱪᱮ ᱯᱟᱛᱟ ᱯᱟᱲᱥᱟ ᱨᱮ ᱡᱟᱦᱟᱸ ᱞᱮᱠᱟ ᱦᱩᱭᱩᱜ ᱠᱟᱱᱟ, ᱚᱱᱟ ᱠᱚᱨᱮ ᱫᱚᱞᱤᱧ ᱧᱮᱞ ᱟᱠᱟᱫᱼᱟ ᱱᱚᱜᱼᱚ ᱱᱚᱝᱠᱟ, ᱡᱟᱦᱟᱸ ᱨᱮᱠᱚ ᱮᱱᱮᱡ ᱠᱟᱱᱟ, ᱚᱸᱰᱮ ᱫᱚ ᱠᱚᱲᱟ ᱠᱚᱫᱚ ᱠᱚᱭᱚᱜ ᱜᱮᱠᱚ ᱜᱟᱱᱚᱜ ᱠᱟᱱᱟ ᱛᱟᱵᱚ, ᱴᱷᱤᱠ ᱜᱮᱭᱟ᱾ ᱢᱮᱱᱫᱚ ᱡᱟᱦᱟᱸ ᱛᱤᱱᱟᱹᱜ ᱠᱚ ᱮᱱᱮᱡ ᱠᱟᱱᱟ, ᱩᱱᱠᱩ ᱠᱚᱭᱚᱜ ᱜᱮᱢ ᱜᱟᱱᱚᱜ ᱠᱟᱱᱟ, ᱢᱟᱱᱮ ᱠᱚᱠᱚᱨ ᱞᱮᱠᱟᱢ ᱠᱚᱭᱚᱜ ᱞᱟᱸᱜᱟ ᱩᱛᱟᱹᱨᱚᱜ ᱠᱟᱱᱟ, ᱴᱷᱤᱠ ᱜᱮᱭᱟ᱾ ᱟᱨ ᱯᱟᱛᱟ ᱯᱟᱲᱥᱟ ᱨᱮᱫᱚ ᱛᱟᱵᱚ ᱟᱹᱰᱤ ᱰᱤᱯᱷᱟᱨᱮᱱᱴ ᱜᱮᱭᱟ, ᱟᱹᱰᱤ ᱟᱞᱟᱜᱽ ᱜᱮᱭᱟ ᱛᱟᱵᱚ, ᱴᱷᱤᱠ ᱜᱮᱭᱟ᱾ ᱡᱟᱦᱟᱸᱭ ᱠᱚ ᱱᱟᱦᱟᱜ ᱯᱮ ᱦᱮᱡ ᱟᱠᱟᱱᱟ, ᱡᱟᱦᱟᱸᱭ ᱠᱚ ᱯᱮ ᱵᱟᱰᱟᱭ ᱟᱠᱟᱫ, ᱩᱱᱠᱩ ᱫᱚᱯᱮ ᱴᱷᱤᱠᱟᱹ ᱟᱠᱟᱫ ᱵᱮᱥ ᱴᱷᱤᱠ᱾ ᱟᱨ ᱡᱟᱦᱟᱸᱭ ᱵᱚᱭᱦᱟ ᱠᱚ ᱵᱩᱦᱤᱱ ᱠᱚ ᱵᱟᱵᱚ ᱦᱮᱡ ᱥᱮᱴᱮᱨ ᱟᱠᱟᱱᱟ, ᱤᱱᱟᱹ ᱠᱷᱟᱱ ᱫᱚ ᱱᱤᱭᱟᱹ ᱫᱷᱟᱣ ᱥᱮᱴᱮᱨᱚᱜ ᱢᱟ, ᱱᱚᱣᱟ 2026 ᱨᱮ ᱥᱮᱴᱮᱨᱚᱜ ᱢᱟ ᱯᱟᱛᱟ ᱯᱟᱲᱥᱟ, ᱢᱮᱱᱫᱚ ᱱᱚᱣᱟ ᱥᱟᱠᱨᱟᱛ ᱵᱟᱥᱠᱮ ᱜᱮ ᱱᱟᱦᱟᱜ ᱦᱩᱭᱩᱜᱼᱟ, ᱟᱹᱰᱤ ᱡᱚᱵᱚᱨᱡᱚᱥᱛ ᱦᱩᱭᱩᱜᱼᱟ᱾ ᱟᱨ ᱱᱚᱰᱮᱱᱟᱜ ᱯᱟᱛᱟ ᱮᱱᱮᱡ ᱡᱩᱫᱤ ᱯᱮ ᱧᱮᱞ ᱟᱠᱟᱫ ᱪᱮ, ᱢᱟᱱᱮ ᱯᱟᱛᱟ ᱴᱟᱺᱰᱤ ᱠᱷᱚᱱ ᱨᱩᱣᱟᱹᱲ ᱜᱮ ᱵᱟᱭ ᱥᱟᱱᱟ ᱯᱮᱭᱟ ᱛᱟᱵᱚ, ᱴᱷᱤᱠ ᱜᱮᱭᱟ᱾ ᱟᱹᱰᱤ ᱠᱷᱟᱥ, ᱟᱹᱰᱤ ᱨᱟᱹᱥᱠᱟᱹ ᱵᱩᱡᱷᱟᱹᱜᱼᱟ᱾ ᱱᱚᱰᱮ ᱫᱚ ᱪᱮᱫᱟᱜ ᱚᱱᱠᱟ, ᱪᱮᱫᱟᱜ ᱩᱱᱟᱹᱜ ᱨᱟᱹᱥᱠᱟᱹ ᱵᱩᱡᱷᱟᱹᱜᱼᱟ ᱵᱟᱲᱟᱭᱟᱯᱮ? ᱱᱚᱰᱮ ᱫᱚ ᱟᱹᱰᱤ ᱠᱷᱟᱥ ᱵᱩᱡᱷᱟᱹᱜᱼᱟ ᱟᱹᱞᱤᱧᱟᱜ ᱦᱤᱥᱟᱹᱵ ᱛᱮ᱾ ᱟᱨ ᱟᱹᱞᱤᱧ ᱢᱟ ᱟᱨᱦᱚᱸ ᱱᱚᱝᱠᱟ ᱞᱤᱧ ᱥᱟᱨᱦᱟᱣ ᱠᱚᱣᱟ ᱠᱚᱢᱤᱴᱤ ᱠᱚᱲᱟ, ᱢᱟᱱᱮ ᱟᱹᱞᱤᱧᱟᱜ ᱫᱤᱞ ᱠᱷᱚᱱ, ᱴᱷᱤᱠ ᱜᱮᱭᱟ, ᱟᱹᱞᱤᱧᱟᱜ ᱫᱤᱞ ᱵᱷᱤᱛᱤᱨ ᱠᱷᱚᱱ ᱚᱱᱠᱟ ᱞᱤᱧ ᱥᱟᱨᱦᱟᱣ ᱠᱚᱣᱟ, ᱢᱮᱱᱫᱚ ᱟᱹᱞᱤᱧ ᱢᱟᱱᱮ ᱨᱚᱲ ᱛᱮᱦᱚᱸ ᱵᱟᱹᱞᱤᱧ ᱨᱚᱲ ᱫᱟᱲᱮᱭᱟᱜᱼᱟ ᱩᱱᱟᱹᱜ ᱡᱳᱨ, ᱴᱷᱤᱠ ᱜᱮᱭᱟ᱾ ᱛᱚ ᱴᱷᱤᱠ ᱜᱮᱭᱟ, ᱱᱚᱰᱮᱱᱟᱜ ᱯᱟᱛᱟ ᱮᱱᱮᱡ ᱱᱚᱝᱠᱟ ᱢᱮᱱᱟᱜᱼᱟ, ᱡᱟᱦᱟᱸ ᱪᱮ ᱯᱟᱛᱟ ᱡᱟᱦᱟᱸ ᱛᱤᱱᱟᱹᱜ ᱜᱮ ᱱᱚᱰᱮ ᱠᱚ ᱮᱱᱮᱡᱟ, ᱠᱚᱲᱟ ᱫᱚ ᱛᱟᱵᱚ ᱚᱠᱚᱭ ᱦᱚᱸ ᱢᱟᱱᱟ ᱫᱚ ᱵᱟᱹᱪᱩᱜ ᱟᱹᱱᱤᱡ, ᱡᱚᱛᱚ ᱠᱚ ᱥᱟᱵ ᱫᱟᱲᱮᱭᱟᱜᱼᱟ, ᱴᱷᱤᱠ ᱜᱮᱭᱟ᱾ ᱟᱢ ᱡᱟᱦᱟᱸ ᱨᱮᱢ ᱥᱩᱡᱟ ᱚᱸᱰᱮ ᱜᱮᱠᱚ ᱥᱟᱵ ᱢᱮᱭᱟ, ᱡᱟᱦᱟᱸ ᱞᱮᱠᱟᱱᱤᱡ ᱠᱩᱲᱤ ᱴᱷᱮᱱ ᱜᱮᱢ ᱥᱩᱡᱟ ᱚᱸᱰᱮ ᱜᱮᱠᱚ ᱥᱟᱵ ᱢᱮᱭᱟ᱾ ᱢᱟᱱᱮ ᱠᱚᱲᱟ ᱠᱚᱲᱟ ᱫᱚ ᱵᱟᱠᱚ ᱮᱱᱮᱡ ᱟᱠᱟᱫᱼᱟ, ᱟᱨ ᱱᱚᱰᱮ ᱫᱚ ᱠᱩᱲᱤ ᱥᱟᱶ ᱜᱮᱠᱚ ᱮᱱᱮᱡᱼᱟ᱾ ᱟᱨ ᱦᱚᱸ ᱜᱟᱛᱮ ᱠᱚ, ᱱᱚᱰᱮ ᱫᱚ ᱱᱚᱝᱠᱟ ᱥᱤᱥᱴᱮᱢ ᱢᱮᱱᱟᱜᱼᱟ, ᱡᱟᱦᱟᱸ ᱪᱮ ᱡᱟᱦᱟᱸᱭ ᱠᱩᱲᱤ ᱴᱷᱮᱱ ᱜᱮᱢ ᱥᱟᱵᱚᱜᱼᱟ, ᱠᱚᱲᱟᱭ ᱥᱟᱵ ᱫᱟᱲᱮᱭᱟᱜ ᱜᱮᱭᱟ, ᱟᱨ ᱡᱟᱦᱟᱸᱭ ᱠᱩᱲᱤ ᱵᱟᱭ ᱥᱟᱥᱟᱵᱟ, ᱩᱱᱤ ᱦᱚᱸ ᱥᱟᱵ ᱛᱮ ᱵᱟᱫᱽᱫᱷᱚ ᱯᱟᱲᱟᱣᱟᱭᱟ, ᱴᱷᱤᱠ ᱜᱮᱭᱟ᱾ ᱠᱚᱲᱟᱭ ᱥᱩᱡ ᱠᱮᱜᱼᱟ ᱢᱟᱱᱮ ᱱᱤᱦᱟᱹᱛᱤ ᱥᱟᱵ ᱯᱟᱲᱟᱣᱟᱭᱟ᱾ ᱟᱨ ᱱᱚᱰᱮ ᱫᱚ ᱱᱟᱦᱟᱜ ᱢᱟᱱᱮ ᱠᱚᱭᱚᱜ ᱥᱩᱢᱩᱝ ᱫᱚ ᱵᱟᱵᱚ ᱜᱟᱱᱚᱜᱼᱟ, ᱱᱚᱰᱮ ᱫᱚ ᱥᱟᱵ ᱵᱚ ᱫᱟᱲᱮᱭᱟᱜᱼᱟ ᱛᱟᱵᱚ, ᱴᱷᱤᱠ ᱜᱮᱭᱟ᱾ ᱢᱟᱱᱮ ᱜᱚᱰᱟ ᱫᱷᱟᱨᱮ ᱨᱮ, ᱢᱮᱱᱫᱚ ᱪᱩᱱᱟ ᱞᱟᱭᱤᱱ ᱨᱮ ᱟᱠᱚᱣᱟᱜ ᱨᱟᱠᱷᱟ ᱫᱚᱦᱚ ᱠᱟᱜ, ᱚᱱᱟ ᱡᱷᱟᱹᱱᱴᱤ ᱛᱮᱠᱚ ᱨᱟᱠᱷᱟ ᱫᱚᱦᱚ ᱠᱟᱜ, ᱚᱱᱟ ᱡᱟᱭᱜᱟ ᱨᱮᱫᱚ ᱛᱤᱸᱜᱩ ᱠᱚᱫᱚ ᱵᱟᱭ ᱯᱟᱲᱟᱜᱼᱟ ᱛᱟᱵᱚ᱾ ᱢᱟᱱᱮ ᱮᱱᱮᱡ ᱦᱚᱸᱵᱚ ᱥᱟᱵ ᱫᱟᱲᱮᱭᱟᱜᱼᱟ, ᱟᱹᱰᱤ ᱡᱚᱵᱚᱨᱡᱚᱥᱛ ᱮᱱᱮᱡ ᱵᱚ ᱥᱟᱵ ᱫᱟᱲᱮᱭᱟᱜᱼᱟ᱾ ᱟᱨ ᱱᱚᱰᱮ ᱴᱟᱭᱤᱢ ᱵᱟᱣᱩᱱᱰᱮᱥᱚᱱ ᱵᱟᱹᱪᱩᱜ ᱟᱹᱱᱤᱡ ᱛᱟᱵᱚ, ᱟᱱᱞᱤᱢᱤᱴᱮᱰ ᱵᱚ ᱥᱟᱵ ᱫᱟᱲᱮᱭᱟᱜᱼᱟ, ᱴᱷᱤᱠ ᱜᱮᱭᱟ᱾ ᱟᱨ ᱱᱚᱰᱮ ᱠᱩᱲᱤ ᱮᱠᱞᱟ ᱯᱨᱟᱭᱤᱡᱽ ᱢᱟ ᱵᱟᱝᱟ, ᱵᱟᱰᱟᱭ ᱡᱚᱝ ᱠᱟᱛᱷᱟ, ᱟᱨᱦᱚᱸ ᱠᱚᱲᱟ ᱠᱚ ᱞᱟᱹᱜᱤᱫ ᱦᱚᱸ ᱯᱨᱟᱭᱤᱡᱽ ᱢᱮᱱᱟᱜ ᱛᱟᱵᱚ, ᱴᱷᱤᱠ ᱜᱮᱭᱟ? ᱟᱹᱰᱤ ᱱᱟᱯᱟᱭ ᱱᱟᱯᱟᱭ ᱯᱨᱟᱭᱤᱡᱽ ᱠᱚ ᱫᱚᱦᱚ ᱟᱠᱟᱫᱼᱟ, ᱠᱟᱪᱟ ᱫᱷᱩᱛᱤ ᱠᱚ, ᱚᱱᱟ ᱥᱟᱶ ᱥᱟᱶᱛᱮ ᱟᱨᱦᱚᱸ ᱡᱩᱫᱤ ᱮᱱᱮᱡ ᱛᱮ ᱞᱩᱦᱩᱠ ᱛᱮ ᱠᱚᱢᱚᱴᱤ ᱠᱚᱲᱟ ᱠᱚᱠᱚ ᱨᱟᱹᱥᱠᱟᱹᱭᱮᱱᱟ, ᱟᱨᱦᱚᱸ ᱪᱮᱫ ᱯᱨᱟᱭᱤᱡᱽ ᱠᱚᱠᱚ ᱮᱢᱚᱜᱼᱟ, ᱢᱟᱱᱮ ᱜᱮᱨᱮᱱᱴᱤ ᱜᱮ ᱵᱟᱹᱪᱩᱜ ᱟᱹᱱᱤᱡ ᱛᱟᱵᱚ, ᱴᱷᱤᱠ ᱜᱮᱭᱟ? ᱦᱩᱭᱮᱛᱚ ᱱᱚᱣᱟ ᱯᱟᱛᱟ ᱯᱟᱲᱥᱟ, ᱢᱟᱱᱮ ᱱᱚᱣᱟ ᱨᱟᱵᱟᱝ ᱫᱤᱱ ᱦᱩᱭᱩᱜ ᱠᱟᱱᱟ, ᱢᱮᱱᱫᱚ ᱨᱟᱵᱟᱝ ᱫᱤᱱ ᱯᱚᱨᱮ ᱯᱚᱨᱮ ᱱᱟᱦᱟᱜ ᱢᱮᱱᱫᱚ ᱪᱚᱲᱟᱜᱼᱟ ᱥᱟᱠᱨᱟᱛ ᱵᱟᱥᱠᱮ, ᱟᱨ ᱱᱤᱛᱚᱜ ᱫᱚ ᱱᱟᱦᱟᱜ ᱠᱚᱢ ᱤᱫᱤᱜᱼᱟ᱾ ᱟᱨ ᱡᱟᱦᱟᱸᱭ ᱠᱚ ᱱᱟᱦᱟᱜ ᱯᱟᱛᱟ ᱯᱟᱲᱥᱟ ᱯᱮ ᱦᱮᱡ ᱥᱮᱴᱮᱨ ᱟᱠᱟᱱᱟ, ᱩᱱᱠᱩ ᱢᱟᱯᱮ ᱴᱷᱤᱠᱟᱹ ᱠᱮᱫ ᱜᱮᱭᱟ᱾ ᱟᱨ ᱫᱤᱱ ᱠᱟᱞᱚᱢ ᱡᱟᱦᱟᱸᱭ ᱵᱚᱭᱦᱟ ᱠᱚ ᱡᱩᱫᱤ ᱱᱚᱰᱮ ᱱᱟᱦᱟᱜ ᱵᱚ ᱮᱯᱮᱲᱮ ᱟᱠᱟᱱᱟ ᱱᱟᱦᱟᱜ, ᱴᱷᱤᱠ ᱜᱮᱭᱟ, ᱯᱟᱛᱟ ᱯᱟᱲᱥᱟ ᱨᱮ, ᱮᱱᱠᱷᱟᱱ ᱫᱚ ᱱᱤᱭᱟᱹ ᱫᱷᱟᱣ ᱧᱟᱯᱟᱢ ᱞᱟᱹᱜᱤᱫ ᱪᱮᱥᱴᱟᱭ ᱢᱟ ᱛᱟᱵᱚ᱾ ᱤᱧ ᱯᱟᱥᱴᱟ ᱥᱮᱫ ᱠᱷᱚᱱ ᱱᱚᱣᱟ ᱜᱮ ᱨᱤᱠᱩᱭᱮᱥᱴ ᱛᱟᱦᱮᱱ ᱠᱟᱱᱟ, ᱚᱱᱟ ᱥᱟᱶ ᱥᱟᱶᱛᱮ ᱪᱮᱱᱮᱞ ᱯᱟᱥᱴᱟ ᱥᱮᱫ ᱠᱷᱚᱱ ᱨᱤᱠᱩᱭᱮᱥᱴ ᱛᱟᱦᱮᱱ ᱠᱟᱱᱟ᱾ ᱟᱨ ᱯᱟᱛᱟ ᱯᱟᱲᱥᱟ ᱨᱮᱫᱚ ᱟᱹᱰᱤ ᱱᱟᱯᱟᱭ ᱡᱟᱭᱜᱟ ᱠᱟᱱᱟ, ᱢᱮᱱᱫᱚ ᱠᱚᱲᱟ ᱠᱩᱲᱤ ᱧᱟᱯᱟᱢ ᱞᱮᱠᱟᱱ ᱡᱟᱭᱜᱟ ᱠᱟᱱᱟ ᱛᱟᱵᱚ᱾ ᱠᱚᱲᱟ ᱵᱚᱭᱦᱟ ᱡᱟᱦᱟᱸ ᱛᱤᱱᱟᱹᱜ ᱯᱮ ᱥᱮᱱ ᱟᱠᱟᱱᱟ, ᱡᱟᱦᱟᱸ ᱠᱚᱨᱮ ᱯᱟᱛᱟ ᱮᱱᱮᱡ ᱠᱚ, ᱢᱟᱱᱮ ᱟᱠᱚᱣᱟᱜ ᱪᱩᱱᱟ ᱞᱟᱭᱤᱱ, ᱢᱮᱱᱫᱚ ᱟᱠᱚᱣᱟᱜ ᱢᱟᱱᱮ ᱡᱟᱦᱟᱸ ᱠᱚ ᱵᱟᱣᱩᱱᱰᱟᱨᱤ ᱠᱟᱜᱼᱟ, ᱚᱱᱟ ᱫᱷᱟᱨᱮ ᱛᱮᱜᱮ ᱛᱤᱸᱜᱩ ᱯᱟᱲᱟᱜᱼᱟ᱾ ᱟᱨ ᱱᱚᱰᱮ ᱫᱚ ᱵᱟᱝ ᱜᱮ ᱚᱱᱠᱟ ᱫᱚ, ᱱᱚᱰᱮ ᱫᱚ ᱡᱟᱦᱟᱸᱭ ᱠᱚᱲᱟ ᱵᱚᱭᱦᱟ ᱜᱮ ᱱᱚᱰᱮ ᱦᱮᱸᱫᱮ ᱮᱥᱮᱞ ᱦᱟᱲᱟᱢ ᱠᱚᱲᱟ ᱪᱮᱫ ᱦᱚᱸ ᱵᱟᱭ ᱵᱟᱪᱷᱟᱣ ᱛᱟᱵᱚ᱾ ᱟᱨ ᱡᱟᱦᱟᱸᱭ ᱜᱮᱯᱮ ᱪᱮᱥᱴᱟᱭᱟ ᱱᱚᱰᱮ ᱥᱟᱵᱚᱜ ᱞᱟᱹᱜᱤᱫ, ᱤᱱᱟᱹ ᱠᱷᱟᱱ ᱫᱚᱯᱮ ᱥᱟᱵ ᱫᱟᱲᱮᱭᱟᱜ ᱜᱮᱭᱟ᱾ ᱟᱫᱚ ᱢᱤᱫᱴᱟᱝ ᱟᱠᱚᱣᱟᱜ ᱨᱩᱞ ᱨᱮᱜᱩᱞᱮᱥᱚᱱ ᱦᱤᱥᱟᱹᱵ ᱛᱮ ᱢᱤᱫᱴᱟᱝ ᱠᱟᱛᱷᱟ ᱢᱮᱱᱟᱜᱼᱟ, ᱪᱮᱫᱟᱜ ᱢᱟᱥᱮ ᱟᱵᱚ ᱴᱨᱟᱰᱤᱥᱚᱱᱟᱞ ᱠᱟᱞᱪᱟᱨ ᱨᱮᱭᱟᱜ ᱦᱚᱨᱚᱜ ᱵᱟᱸᱫᱮ ᱠᱟᱛᱮ ᱜᱮ ᱛᱟᱵᱚ ᱮᱱᱮᱡ ᱥᱟᱵ ᱫᱚ ᱯᱟᱲᱟᱣᱟ, ᱴᱷᱤᱠ ᱜᱮᱭᱟ? ᱟᱨ ᱵᱟᱠᱷᱟᱱ ᱱᱚᱝᱠᱟ ᱯᱩᱨᱟᱹ ᱯᱮᱱᱴ ᱠᱟᱛᱮ ᱠᱚᱫᱚ ᱱᱟᱦᱟᱜ ᱵᱟᱠᱚ ᱥᱟᱥᱟᱵ ᱜᱮᱭᱟ, ᱚᱱᱠᱟ ᱫᱚ, ᱚᱱᱟ ᱠᱚᱫᱚ ᱥᱟᱹᱨᱤ ᱠᱟᱛᱷᱟ ᱠᱟᱱ ᱜᱮᱭᱟ᱾ ᱡᱩᱫᱤ ᱟᱵᱚ ᱴᱨᱟᱰᱤᱥᱚᱱᱟᱞ ᱠᱟᱞᱪᱟᱨ ᱨᱮᱭᱟᱜ ᱦᱚᱨᱚᱜ ᱵᱟᱸᱫᱮ ᱠᱟᱛᱮ ᱵᱚ ᱥᱮᱱ ᱠᱚᱜᱼᱟ, ᱢᱮᱱᱫᱚ ᱠᱟᱪᱟ ᱫᱷᱩᱛᱤ ᱴᱟᱭᱟᱞ ᱴᱟᱭᱟᱞ ᱵᱚ ᱦᱚᱨᱚᱜ ᱠᱟᱜᱼᱟ, ᱤᱱᱟᱹ ᱠᱷᱟᱱ ᱫᱚ ᱱᱤᱦᱟᱹᱛ ᱵᱚ ᱥᱟᱵᱚᱜ ᱜᱮᱭᱟ, ᱦᱮᱸ ᱪᱮ? ᱟᱨ ᱱᱚᱣᱟ ᱟᱹᱞᱤᱧᱟᱜ ᱠᱟᱛᱷᱟ ᱚᱱᱩᱥᱟᱨᱮ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱟᱨ ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭ ᱥᱚᱫᱚᱨᱟ ᱛᱟᱵᱚ, ᱴᱷᱤᱠ ᱜᱮᱭᱟ? ᱟᱨ ᱥᱮᱴᱮᱨ ᱱᱟᱦᱟᱜ ᱯᱟᱲᱥᱟ ᱯᱟᱛᱟ ᱟᱹᱰᱤ ᱩᱥᱟᱹᱨᱟ ᱜᱮ᱾ ᱛᱚ ᱴᱷᱤᱠ ᱜᱮᱭᱟ, ᱟᱹᱰᱤ ᱱᱟᱯᱟᱭ ᱠᱟᱛᱷᱟ, ᱡᱟᱦᱳ ᱟᱹᱞᱤᱧᱟᱜ ᱯᱟᱥᱴᱟ ᱥᱮᱫ ᱠᱷᱚᱱ ᱞᱤᱧ ᱞᱟᱹᱭ ᱥᱚᱫᱚᱨᱟᱫ ᱯᱮᱭᱟ, ᱢᱮᱱ ᱫᱚᱞᱤᱧ ᱪᱷᱟᱹᱴᱭᱟᱹᱨᱟᱫ ᱯᱮᱭᱟ ᱛᱟᱵᱚ, ᱴᱷᱤᱠ ᱜᱮᱭᱟ? ᱛᱚ ᱴᱷᱤᱠ ᱜᱮᱭᱟ, ᱛᱚᱵᱮ ᱚᱱᱮ ᱚᱱᱠᱟ᱾ ᱟᱨ ᱛᱮᱦᱮᱧ ᱟᱹᱰᱤ ᱡᱚᱵᱚᱨᱡᱚᱥᱛ, ᱟᱹᱰᱤ ᱱᱟᱯᱟᱭ ᱥᱮᱨᱮᱧ ᱵᱷᱚᱭᱮᱥ ᱴᱚᱯ ᱛᱟᱵᱚ ᱦᱩᱭ ᱟᱠᱟᱱᱟ, ᱡᱟᱦᱟᱸ ᱪᱮ ᱱᱟᱦᱟᱜ ᱞᱟᱠᱤ ᱚᱰᱤᱭᱳ ᱡᱷᱚᱨᱟᱰᱤ ᱨᱮ᱾ ᱟᱨ ᱱᱚᱣᱟ ᱫᱚ ᱱᱟᱦᱟᱜ ᱦᱩᱭᱩᱜ ᱠᱟᱱᱟ, ᱜᱟᱯᱟ ᱜᱮ ᱦᱤᱡᱩᱜᱼᱟ ᱛᱟᱵᱚ᱾ ᱱᱚᱣᱟ ᱫᱚ ᱱᱟᱦᱟᱜ ᱪᱮᱱᱮᱞ ᱧᱩᱛᱩᱢ ᱦᱩᱭᱩᱜ ᱠᱟᱱᱟ ᱵᱷᱚᱸᱡᱽ ᱥᱟᱠᱣᱟ ᱚᱯᱷᱤᱥᱤᱭᱟᱞ᱾ ᱟᱨ ᱱᱚᱣᱟ ᱨᱮᱜᱮ ᱱᱟᱦᱟᱜ ᱵᱚᱱ ᱧᱟᱢ ᱫᱟᱲᱮᱭᱟᱜᱼᱟ᱾ ᱟᱨ ᱱᱚᱰᱮ ᱦᱟᱸᱜ ᱥᱤᱝᱜᱟᱨ ᱞᱮᱠᱟᱛᱮ ᱢᱮᱱᱟᱜ ᱠᱚᱣᱟ ᱠᱷᱮᱞᱟ ᱫᱟ, ᱚᱱᱟ ᱥᱟᱶᱛᱮ ᱡᱟᱹᱫᱩ ᱫᱟ, ᱚᱱᱟ ᱥᱟᱶ ᱥᱟᱶᱛᱮ ᱯᱷᱤᱢᱮᱞ ᱥᱤᱝᱜᱟᱨ ᱢᱮᱱᱟᱜ ᱠᱤᱱᱟ ᱜᱚᱝᱜᱟ ᱨᱟᱱᱤ ᱥᱟᱶᱛᱮ ᱪᱟᱢᱯᱟ ᱨᱟᱱᱤ᱾ ᱟᱨ ᱟᱹᱰᱤ ᱱᱟᱯᱟᱭ ᱱᱟᱯᱟᱭ ᱥᱤᱝᱜᱟᱨ ᱠᱚ ᱢᱮᱱᱟᱜ ᱠᱚᱣᱟ ᱛᱟᱵᱚᱱᱟ᱾ ᱟᱨ ᱟᱹᱰᱤ ᱠᱷᱟᱥ ᱥᱮᱨᱮᱧ ᱠᱟᱱᱟ, ᱢᱮᱱᱫᱚ ᱱᱚᱣᱟ 2026 ᱨᱮᱭᱟᱜ ᱱᱤᱭᱩ ᱴᱨᱮᱱᱰᱤᱝ ᱜᱟᱹᱲᱤ ᱟᱥᱮᱱ ᱥᱮᱨᱮᱧ ᱦᱚᱸ ᱥᱟᱶ ᱠᱟᱱᱟ᱾ ᱟᱨ ᱟᱸᱡᱚᱢ ᱢᱟ ᱛᱟᱵᱚ, ᱧᱮᱞ ᱢᱟ᱾ ᱟᱨ ᱡᱟᱦᱟᱸᱭ ᱠᱚ ᱱᱟᱦᱟᱜ ᱵᱷᱚᱸᱡᱽ ᱥᱟᱠᱣᱟ ᱚᱯᱷᱤᱥᱤᱭᱟᱞ ᱨᱮᱵᱚᱱ ᱱᱟᱣᱟ ᱜᱮᱭᱟ, ᱤᱱᱟᱹ ᱠᱷᱟᱱ ᱫᱚ ᱞᱟᱭᱤᱠ, ᱠᱚᱢᱮᱱᱴ, ᱥᱮᱭᱟᱨ ᱟᱞᱚ ᱯᱮ ᱦᱤᱲᱤᱧᱟ᱾ ᱢᱟᱲᱟᱝ ᱨᱮ ᱛᱟᱵᱚ ᱪᱮᱱᱮᱞ ᱠᱚ ᱵᱷᱤᱡᱤᱴ ᱧᱚᱜ ᱠᱟᱜ ᱢᱟ, ᱟᱨ ᱚᱱᱟ ᱟᱠᱟᱦᱟᱜ ᱦᱚᱸ ᱠᱟᱹᱡ ᱚᱛᱟ ᱵᱟᱲᱟ ᱧᱚᱜ ᱠᱟᱜ ᱢᱟ ᱠᱟᱹᱡ ᱛᱟᱵᱚ, ᱴᱷᱤᱠ ᱜᱮᱭᱟ, ᱢᱮᱱᱫᱚ ᱜᱷᱟᱱᱴᱤ ᱵᱚᱴᱚᱢ ᱠᱚ ᱯᱨᱮᱥ ᱧᱚᱜ ᱠᱟᱜ ᱢᱟ, ᱤᱱᱟᱹ ᱫᱚ ᱦᱤᱡᱩᱜ ᱠᱟᱱ ᱫᱤᱱ ᱨᱮ ᱟᱯᱮ ᱠᱚ ᱞᱟᱹᱜᱤᱫ ᱢᱟᱲᱟᱝ ᱨᱮ ᱱᱳᱴᱤᱯᱷᱤᱠᱮᱥᱚᱱ ᱦᱤᱡᱩᱜᱼᱟ, ᱢᱟᱲᱟᱝ ᱨᱮ ᱵᱷᱤᱰᱤᱭᱳ ᱯᱮ ᱧᱟᱢ ᱫᱟᱲᱮᱭᱟᱜᱼᱟ᱾ ᱛᱚ ᱴᱷᱤᱠ ᱜᱮᱭᱟ, ᱱᱚᱣᱟ ᱠᱚ ᱢᱮᱱ ᱠᱟᱛᱮ ᱜᱮ ᱱᱚᱣᱟ ᱵᱞᱚᱜ ᱫᱚᱞᱤᱧ ᱢᱩᱪᱟᱹᱫ ᱫᱚᱦᱚᱭᱟ᱾ ᱛᱚ ᱴᱷᱤᱠ ᱜᱮᱭᱟ, ᱛᱚᱵᱮ ᱚᱱᱟ ᱡᱷᱟᱞᱟᱠ ᱠᱷᱚᱱᱟᱜ ᱱᱟᱥᱮ ᱤᱧ ᱫᱮᱠᱷᱟᱣ ᱧᱚᱜ ᱟᱵᱚᱱ ᱠᱟᱱᱟ᱾ ᱛᱚ ᱴᱷᱤᱠ ᱜᱮᱭᱟ, ᱢᱟ ᱥᱟᱱᱟᱢ ᱠᱚ ᱥᱟᱹᱜᱩᱱ ᱧᱤᱫᱟᱹ ᱨᱮ ᱤᱧ ᱯᱟᱥᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ, ᱵᱟᱭ ᱵᱟᱭ, ᱜᱩᱰ ᱱᱟᱭᱤᱴ᱾